ᱤᱧ ᱛᱚᱧ ᱞᱟᱹᱭᱟ ᱱᱚᱣᱟ ᱫᱚ ᱦᱩᱭᱩᱜ ᱠᱟᱱᱟ ᱢᱤᱫᱴᱟᱝ ᱡᱟᱦᱟᱸ ᱫᱚᱠᱚ ᱞᱟᱹᱭᱟ ᱜᱳᱞᱰᱮᱱ ᱯᱨᱚᱯᱷᱮᱥᱚᱱ ᱠᱟᱱᱟ, one of the golden profession ᱡᱟᱦᱟᱸ, ᱱᱚᱣᱟ ᱫᱚ ᱦᱩᱭᱩᱜ ᱠᱟᱱᱟ ᱡᱟᱦᱟᱸ ᱱᱚᱣᱟ ᱮᱰᱵᱷᱳᱠᱮᱥᱤ ᱥᱮ ᱮᱰᱵᱷᱳᱠᱮᱴ ᱥᱮ ᱞᱚᱭᱟᱨ ᱥᱮ ᱵᱮᱨᱤᱥᱴᱟᱨ ᱡᱟᱦᱟᱸ ᱵᱚᱱ ᱞᱟᱹᱭᱟ᱾ ᱠᱟᱨᱚᱱ ᱢᱟᱱᱮ ᱥᱩᱫᱷᱩ ᱢᱟᱛᱨᱚ ᱢᱟᱭ ᱞᱚᱨᱰ ᱥᱮ ᱭᱳᱨ ᱞᱚᱨᱰᱥᱤᱯ ᱥᱮ ᱢᱟᱭ ᱞᱟᱨᱱᱮᱰ ᱯᱷᱨᱮᱱᱰ, ᱱᱚᱣᱟ ᱠᱟᱛᱷᱟ ᱫᱚ ᱠᱤᱱᱛᱩ ᱥᱩᱫᱷᱩ ᱢᱟᱛᱨᱚ ᱱᱚᱣᱟ ᱯᱨᱚᱯᱷᱮᱥᱚᱱ ᱨᱮᱜᱮ ᱠᱤᱱᱛᱩ ᱤᱭᱩᱡᱚᱜᱼᱟ, ᱟᱫᱚ ᱚᱠᱟ ᱯᱨᱚᱯᱷᱮᱥᱚᱱ ᱨᱮ ᱵᱟᱝ ᱤᱭᱩᱡᱚᱜᱼᱟ᱾ ᱤᱧ ᱛᱚᱧ ᱢᱚᱱᱮᱭᱟ ᱱᱚᱣᱟ ᱦᱩᱭᱩᱜ ᱠᱟᱱᱟ ᱵᱷᱤᱥᱚᱱ ᱵᱷᱟᱜᱮ ᱯᱨᱚᱯᱷᱮᱥᱚᱱ᱾ ᱯᱨᱚᱪᱩᱨ ᱯᱷᱤᱞᱰ ᱢᱮᱱᱟᱜᱼᱟ ᱱᱚᱣᱟ ᱵᱷᱟᱵᱽᱛᱮ, ᱟᱵᱚ ᱥᱚᱢᱟᱡᱽ ᱞᱟᱦᱟ ᱤᱫᱤ ᱞᱟᱹᱜᱤᱫ ᱛᱮ, ᱱᱤᱡᱮᱨᱟᱜ ᱞᱟᱹᱜᱤᱫ ᱛᱮ, ᱫᱤᱥᱚᱢ ᱞᱟᱹᱜᱤᱫ ᱛᱮ ᱱᱚᱣᱟ ᱵᱷᱤᱥᱚᱱ ᱵᱷᱟᱜᱮ ᱢᱤᱫᱴᱟᱝ ᱯᱞᱟᱴᱯᱷᱚᱨᱢ ᱠᱟᱱᱟ, ᱡᱮ ᱱᱚᱣᱟ ᱵᱷᱤᱥᱚᱱ ᱵᱷᱟᱜᱮ ᱢᱤᱫᱴᱟᱝ ᱯᱨᱚᱯᱷᱮᱥᱚᱱᱟᱞ ᱠᱟᱱᱟ, ᱡᱟᱦᱟᱸ ᱫᱚ ᱦᱩᱭᱩᱜ ᱠᱟᱱᱟ ᱱᱚᱣᱟ ᱮᱰᱵᱷᱳᱠᱮᱥᱤ᱾ ᱥᱟᱱᱟᱢ ᱠᱚ ᱡᱚᱦᱟᱨ᱾ ᱛᱮᱦᱮᱧ ᱦᱮᱡ ᱦᱩᱭ ᱠᱟᱱᱟ ᱠᱳᱞᱠᱟᱛᱟ ᱨᱮᱱᱟᱜ, ᱱᱚᱣᱟ ᱡᱟᱭᱜᱟ ᱫᱚ ᱦᱩᱭᱩᱜ ᱠᱟᱱᱟ ᱜᱨᱮᱴ ᱤᱥᱴᱟᱨᱱ᱾ ᱟᱨ ᱜᱨᱮᱴ ᱤᱥᱴᱟᱨᱱ ᱥᱩᱨ ᱨᱮᱜᱮ ᱢᱤᱫᱴᱟᱝ ᱟᱵᱚᱨᱮᱱ ᱦᱚᱲ ᱵᱚᱭᱦᱟ, ᱥᱟᱱᱛᱟᱲ ᱵᱚᱭᱦᱟ ᱢᱤᱫᱴᱟᱝ ᱮᱰᱵᱷᱳᱠᱮᱴ ᱠᱟᱱᱟᱭ, ᱡᱟᱦᱟᱸᱭ ᱫᱚᱵᱚᱱ ᱵᱟᱲᱟᱭᱟ ᱯᱨᱚᱫᱤᱯ ᱥᱚᱨᱮᱱ ᱧᱩᱛᱩᱢ ᱛᱮᱜᱮ᱾ ᱟᱨ ᱩᱱᱤ ᱱᱚᱰᱮ ᱢᱤᱫᱴᱟᱝ ᱯᱷᱟᱨᱢ ᱢᱮᱱᱟᱜ ᱛᱟᱭᱟ, ᱚᱯᱷᱤᱥ ᱢᱮᱱᱟᱜ ᱛᱟᱭᱟ᱾ ᱟᱫᱚ ᱚᱸᱰᱮ ᱜᱮ ᱦᱮᱡ ᱦᱩᱭ ᱠᱟᱱᱟ᱾ ᱟᱨ ᱩᱱᱤ ᱴᱷᱮᱱ ᱠᱷᱚᱱᱟᱜ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱡᱟᱦᱟᱸᱭ ᱫᱚ ᱠᱳᱞᱠᱟᱛᱟ ᱦᱟᱭ ᱠᱳᱨᱴ ᱨᱮ ᱫᱤᱨᱜᱷᱚ ᱫᱤᱱ 8-10 ᱵᱚᱪᱷᱚᱨ ᱱᱚᱰᱮ ᱯᱨᱮᱠᱴᱤᱥ ᱦᱚᱸᱭ ᱯᱨᱮᱠᱴᱤᱥ ᱫᱟ, ᱟᱨ ᱟᱭᱢᱟ ᱠᱮᱥ ᱜᱮ ᱱᱩᱭ ᱱᱚᱰᱮ ᱠᱷᱚᱱᱟᱜ ᱦᱚᱲ ᱦᱚᱯᱚᱱ ᱠᱚ ᱜᱚᱲᱚ ᱥᱚᱯᱚᱦᱚᱫ ᱞᱟᱹᱜᱤᱫ ᱛᱮ ᱛᱤᱭ ᱞᱟᱦᱟᱣ ᱠᱟᱫᱟ᱾ ᱚᱱᱟ ᱠᱚ ᱵᱟᱠᱷᱨᱟ ᱛᱮ ᱦᱟᱸᱜ ᱛᱮᱦᱮᱧ ᱵᱚᱱ ᱜᱟᱞᱢᱟᱨᱟᱣᱟ᱾ ᱡᱚᱦᱟᱨ ᱜᱮ᱾ ᱦᱮᱸ, ᱡᱚᱦᱟᱨ ᱜᱮ᱾ ᱟᱨ ᱱᱩᱭ ᱫᱚ ᱦᱩᱭᱩᱜ ᱠᱟᱱᱟ ᱢᱟᱱᱚᱛᱟᱱᱟ ᱯᱨᱚᱫᱤᱯ ᱥᱚᱨᱮᱱ, ᱱᱚᱣᱟ ᱠᱳᱞᱠᱟᱛᱟ ᱦᱟᱭ ᱠᱳᱨᱴ ᱨᱤᱱᱤᱡ ᱮᱰᱵᱷᱳᱠᱮᱴ ᱠᱟᱱᱟᱭ᱾ ᱛᱚ ᱩᱱᱤ ᱴᱷᱮᱱ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱱᱚᱣᱟ ᱪᱮᱫ ᱞᱮᱠᱟᱱ, ᱢᱟᱱᱮ, ᱟᱵᱚᱣᱟᱜ ᱤᱭᱟᱹᱨᱮ, ᱢᱟᱱᱮ, ᱡᱮᱢᱚᱱ ᱵᱤᱪᱟᱹᱨ ᱟᱪᱟᱨ ᱟᱹᱛᱩ ᱫᱤᱥᱚᱢ ᱨᱮ ᱦᱩᱭᱩᱜ ᱠᱟᱱ ᱛᱟᱦᱮᱸᱫ, ᱱᱤᱛᱚᱜ ᱫᱚ ᱟᱵᱚ ᱠᱳᱨᱴ ᱵᱟᱵᱚᱱ ᱪᱟᱞᱟᱣ ᱞᱮᱱᱠᱷᱟᱱ ᱟᱵᱚᱣᱟᱜ ᱡᱟᱦᱟᱱᱟᱜ ᱜᱮ ᱵᱤᱪᱟᱹᱨ ᱟᱪᱟᱨ ᱵᱟᱝ ᱦᱩᱭᱩᱜᱼᱟ᱾ ᱚᱱᱟ ᱠᱚ ᱞᱟᱹᱭ ᱛᱮᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱛᱟᱦᱚᱞᱮ ᱠᱟᱹᱴᱤᱡ ᱟᱢᱟᱜ ᱩᱯᱨᱩᱢ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱯᱨᱚᱫᱤᱯ ᱥᱚᱨᱮᱱ, ᱠᱳᱞᱠᱟᱛᱟ ᱦᱟᱭ ᱠᱳᱨᱴ ᱮᱰᱵᱷᱳᱠᱮᱴ ᱠᱟᱹᱱᱟᱹᱧ᱾ ᱤᱧᱟᱹᱜ ᱱᱚᱣᱟ ᱚᱯᱷᱤᱥ ᱫᱚ ᱦᱩᱭᱩᱜ ᱠᱟᱱᱟ ᱡᱟᱦᱟᱸ ᱫᱚ ᱤᱥᱴ ᱤᱱᱰᱤᱭᱟ ᱦᱟᱣᱩᱥ ᱵᱤᱞᱰᱤᱝ ᱨᱮᱭᱟᱜ ᱧᱩᱛᱩᱢ, 20B Abdul Hamid street, great Eastern hotel ᱨᱮᱭᱟᱜ ᱴᱷᱤᱠ ᱵᱮᱠ ᱥᱟᱭᱤᱰ ᱡᱟᱦᱟᱸ ᱠᱚ ᱞᱟᱹᱭᱟ, ᱚᱸᱰᱮ ᱱᱚᱣᱟ ᱤᱧᱟᱹᱜ ᱞᱚ ᱯᱷᱟᱨᱢ ᱠᱟᱱ ᱛᱤᱧᱟᱹ᱾ ᱱᱚᱰᱮ ᱠᱷᱚᱱ ᱢᱟᱱᱮ ᱟᱵᱚ ᱡᱚᱛᱚ ᱠᱮᱥ ᱠᱚ ᱢᱮᱱᱟᱜ ᱛᱤᱧᱟᱹ ᱟᱵᱚ ᱥᱟᱱᱛᱟᱲ ᱠᱚ ᱞᱟᱹᱜᱤᱫ ᱥᱮ ᱟᱵᱚ ᱥᱚᱢᱟᱡᱽ ᱠᱚ ᱞᱟᱹᱜᱤᱫ, ᱡᱟ ᱠᱮᱥ ᱠᱚ ᱢᱮᱱᱟᱜ ᱛᱤᱧᱟ, ᱱᱚᱰᱮ ᱟᱵᱚ ᱥᱟᱱᱛᱟᱲ ᱠᱚᱠᱚ ᱦᱤᱡᱩᱜ ᱜᱮᱭᱟ ᱟᱠᱚᱣᱟᱜ ᱥᱚᱢᱚᱥᱥᱟ ᱠᱚ ᱟᱛᱮ᱾ ᱦᱮᱸ, ᱦᱮᱡ ᱠᱟᱛᱮ ᱡᱩᱫᱤ ᱤᱧ ᱠᱤᱪᱷᱩ ᱜᱚᱲᱚ ᱥᱚᱯᱚᱦᱚᱫ ᱤᱧ ᱮᱢ ᱫᱟᱲᱮᱭᱟᱠᱚᱣᱟ, ᱟᱠᱚ ᱦᱚᱸ ᱡᱟᱛᱮ ᱤᱧ ᱴᱷᱮᱱ ᱠᱷᱚᱱ ᱡᱟᱦᱟᱸ ᱠᱚ ᱜᱚᱲᱚ ᱥᱚᱯᱚᱦᱚᱫ ᱠᱚ ᱧᱟᱢ ᱫᱟᱲᱮᱭᱟᱜ ᱢᱟ, ᱫᱩᱲᱩᱵ ᱠᱟᱛᱮ ᱜᱟᱞᱢᱟᱨᱟᱣ, ᱚᱱᱟ ᱛᱮᱜᱮ ᱱᱚᱣᱟ ᱚᱯᱷᱤᱥ᱾ ᱱᱚᱣᱟ ᱚᱯᱷᱤᱥ ᱫᱚ ᱤᱧᱟᱹᱜ 2015 ᱨᱤᱧ ᱦᱟᱛᱟᱣ ᱟᱠᱟᱫᱟ᱾ ᱦᱮᱸ, ᱮᱠᱷᱚᱱ ᱫᱚ ᱠᱳᱞᱠᱟᱛᱟ ᱦᱟᱭ ᱠᱳᱨᱴ ᱨᱤᱧ ᱯᱨᱮᱠᱴᱤᱥ ᱮᱫᱟ ᱨᱮᱜᱩᱞᱟᱨ ᱵᱮᱥᱤᱥ ᱛᱮ᱾ ᱟᱪᱪᱷᱟ᱾ ᱟᱹᱛᱩ ᱫᱤᱥᱚᱢ ᱠᱟᱹᱴᱤᱡ ᱞᱟᱹᱭ ᱢᱮ᱾ ᱛᱟᱦᱞᱮ ᱟᱹᱛᱩ ᱫᱤᱥᱚᱢ ᱫᱚ ᱚᱠᱟᱨᱮ? ᱤᱧᱟᱹᱜ ᱟᱹᱛᱩ ᱫᱤᱥᱚᱢ ᱫᱚ ᱦᱩᱜᱽᱞᱤ ᱰᱤᱥᱴᱨᱤᱠᱴ᱾ ᱟᱪᱪᱷᱟ᱾ ᱯᱟᱱᱰᱩᱣᱟ ᱡᱟᱦᱟᱸ ᱫᱚᱠᱚ ᱢᱮᱱᱟᱜᱼᱟ᱾ ᱯᱟᱱᱰᱩᱣᱟ ᱨᱮ ᱢᱟ ᱟᱹᱰᱤ ᱢᱟᱱᱮ ᱯᱷᱮᱢᱟᱥ ᱦᱚᱸ ᱢᱤᱫᱴᱮᱱ ᱯᱷᱮᱢᱟᱥ ᱡᱟᱭᱜᱟ ᱠᱟᱱᱟ᱾ ᱦᱮᱸ᱾ ᱢᱟᱱᱮ ᱯᱟᱱᱰᱩᱣᱟ ᱵᱟᱲᱟᱝ ᱦᱩᱭᱩᱜ ᱜᱮᱭᱟ, ᱠᱷᱚᱱᱱᱟᱱ ᱵᱟᱲᱟᱝ, ᱦᱮᱸ, ᱯᱟᱱᱰᱩᱣᱟ ᱵᱟᱲᱟᱝ, ᱦᱮᱸ, ᱚᱸᱰᱮ ᱜᱮ, ᱵᱟᱲᱟᱝ, ᱦᱮᱸ, ᱦᱮᱸ, ᱚᱸᱰᱮ ᱜᱮᱛᱤᱧ ᱚᱲᱟᱜ, ᱦᱩᱜᱽᱞᱤ ᱰᱤᱥᱴᱨᱤᱠᱴ᱾ ᱛᱟᱦᱞᱮ ᱱᱚᱰᱮ ᱪᱮᱫ ᱞᱮᱠᱟᱱ ᱠᱮᱥ ᱟᱛᱮᱫ ᱱᱚᱰᱮ ᱠᱚ ᱦᱤᱡᱩᱜ ᱠᱟᱱᱟ ᱱᱚᱣᱟ ᱠᱳᱨᱴ ᱨᱮ? ᱱᱚᱣᱟ ᱠᱳᱨᱴ ᱨᱮᱢᱟ ᱟᱵᱚ ᱢᱟᱱᱮ ᱡᱟᱦᱟᱸ ᱠᱤᱪᱷᱩ ᱠᱤᱪᱷᱩ ᱥᱟᱱᱛᱟᱲ ᱢᱮᱱᱟᱜ ᱠᱚᱣᱟ, ᱟᱠᱚᱣᱟᱜ ᱦᱟᱥᱟ ᱡᱟᱭᱜᱟ ᱠᱚ, ᱢᱟᱱᱮ ᱢᱤᱫᱴᱟᱝ ᱥᱚᱢᱚᱭ ᱛᱟᱦᱮᱸ ᱠᱟᱱᱟ ᱟᱠᱚᱣᱟᱜ ᱦᱟᱥᱟ ᱡᱟᱭᱜᱟ ᱠᱚ ᱟᱠᱚᱣᱟᱜ ᱦᱟᱯᱲᱟᱢ ᱠᱚᱣᱟᱜ ᱧᱩᱛᱩᱢ ᱛᱮ ᱛᱟᱦᱮᱸ ᱠᱟᱱᱟ᱾ ᱮᱠᱷᱚᱱ ᱫᱚ ᱧᱮᱞᱚᱜ ᱠᱟᱱᱟ ᱚᱱᱟ ᱡᱟᱭᱜᱟ ᱨᱮ, ᱦᱮᱸ, ᱫᱤᱠᱩ ᱠᱚ, ᱢᱟᱱᱮ ᱪᱷᱟᱛᱤᱠ ᱠᱚᱠᱚ ᱚᱱᱟ ᱡᱟᱭᱜᱟ ᱠᱚ ᱵᱚᱥᱚᱵᱟᱥ ᱮᱫᱟ ᱥᱮ ᱨᱮᱠᱚᱨᱰ ᱦᱟᱛᱟᱣ ᱮᱫᱟ ᱠᱚ᱾ ᱱᱚᱝᱠᱟ ᱦᱚᱸ ᱧᱮᱞ ᱟᱠᱟᱱᱟ ᱡᱮ ᱫᱤᱨᱜᱷᱚ ᱫᱤᱱ ᱡᱟᱵᱚᱛ ᱟᱵᱚ ᱥᱟᱱᱛᱟᱲ ᱠᱚ ᱵᱚᱥᱚᱵᱟᱥ ᱟᱠᱟᱫᱟ, ᱚᱲᱟᱜ ᱟᱠᱟᱫᱟ ᱠᱚ, ᱟᱠᱚᱣᱟᱜ 50 ᱵᱚᱪᱷᱚᱨ, 60 ᱵᱚᱪᱷᱚᱨ, 70 ᱵᱚᱪᱷᱚᱨ ᱫᱷᱟᱹᱵᱤᱡ ᱨᱮᱭᱟᱜ ᱟᱠᱚᱣᱟᱜ ᱚᱱᱟ ᱯᱚᱧᱪᱟᱭᱮᱛ ᱨᱮᱭᱟᱜ ᱟᱠᱚᱣᱟᱜ ᱴᱮᱠᱥ, ᱚᱱᱟ ᱠᱟᱜᱚᱡᱽ ᱠᱚᱦᱚᱸ ᱢᱮᱱᱟᱜ ᱛᱟᱠᱚᱣᱟ, ᱤᱞᱮᱠᱴᱨᱤᱠ ᱵᱤᱞ ᱦᱚᱸ ᱢᱮᱱᱟᱜ ᱛᱟᱠᱚᱣᱟ᱾ ᱮᱠᱷᱚᱱ ᱪᱷᱟᱛᱤᱠ ᱠᱚ ᱞᱟᱹᱭᱫᱟ, "ᱵᱟᱝ, ᱱᱚᱣᱟ ᱟᱞᱮᱭᱟᱜ ᱡᱟᱭᱜᱟ ᱠᱟᱱᱟ", ᱱᱚᱝᱠᱟ ᱛᱮᱠᱚ ᱨᱮᱡ ᱦᱚᱪᱚᱭᱮᱫ ᱠᱚᱣᱟ ᱡᱮ ᱱᱚᱣᱟ ᱟᱞᱮ ᱞᱮ ᱨᱮᱠᱚᱨᱰ ᱟᱠᱟᱫᱟ, ᱱᱚᱣᱟ ᱱᱚᱝᱠᱟ ᱵᱷᱟᱵ ᱛᱮᱠᱚ ᱨᱮᱡ ᱦᱚᱪᱚᱭᱮᱫ ᱠᱚᱣᱟ᱾ ᱚᱱᱟ ᱥᱚᱢᱚᱥᱥᱟ ᱠᱚ ᱪᱤᱠᱟᱹᱛᱮ ᱩᱱᱠᱩ ᱢᱟᱱᱮ ᱥᱩᱵᱤᱫᱷᱟ ᱮᱢ ᱜᱟᱱᱚᱜᱼᱟ, ᱚᱱᱟ ᱠᱚ ᱞᱟᱹᱜᱤᱫ ᱛᱮ ᱩᱱᱠᱩ ᱥᱚᱞᱟ ᱯᱚᱨᱟᱢᱚᱨᱥᱚᱧ ᱮᱢᱟ ᱠᱚᱜᱮᱭᱟ᱾ ᱮᱵᱚᱝ ᱚᱱᱠᱟᱛᱮ ᱟᱹᱰᱤ ᱟᱭᱢᱟ ᱥᱟᱱᱛᱟᱲ ᱱᱚᱝᱠᱟ ᱠᱟᱛᱮ ᱟᱠᱚᱣᱟᱜ ᱱᱚᱣᱟ ᱥᱚᱢᱚᱥᱥᱟ ᱡᱟᱦᱟᱸ ᱡᱮ ᱪᱷᱟᱛᱤᱠ ᱠᱚ ᱡᱮ ᱚᱱᱟ ᱡᱟᱭᱜᱟ ᱡᱮ ᱥᱟᱱᱛᱟᱲ ᱠᱚᱣᱟᱜ ᱜᱮ, ᱪᱷᱟᱛᱤᱠ ᱠᱚᱣᱟᱜ ᱵᱟᱝ, ᱱᱚᱝᱠᱟ ᱵᱷᱟᱵ ᱛᱮᱦᱚᱸ ᱟᱵᱚ ᱥᱟᱱᱛᱟᱲ ᱠᱚ ᱢᱟᱱᱮ ᱪᱮᱫ ᱠᱚ ᱨᱤᱞᱤᱯ ᱠᱚ ᱧᱟᱢ ᱠᱟᱜ ᱠᱚᱣᱟ ᱟᱨᱠᱤ, ᱡᱮ ᱟᱠᱚᱣᱟᱜ ᱡᱮ ᱱᱚᱣᱟ ᱡᱟᱭᱜᱟ, ᱚᱱᱟ ᱡᱟᱭᱜᱟ ᱨᱮ ᱜᱮ ᱛᱟᱦᱮᱱᱟᱠᱚ, ᱟᱠᱚᱣᱟᱜ ᱜᱮ ᱡᱟᱭᱜᱟ, ᱦᱮᱸ, ᱦᱮᱸ᱾ ᱫᱤᱠᱩ ᱵᱟᱠᱚ, ᱪᱷᱟᱛᱤᱠ ᱠᱚ ᱵᱟᱝᱠᱚ ᱨᱟᱠᱟᱵ ᱦᱚᱪᱚ ᱫᱟᱲᱮ ᱟᱠᱟᱫ ᱠᱚᱣᱟ, ᱱᱚᱝᱠᱟ ᱦᱚᱸᱧ ᱠᱚᱨᱟᱣ ᱟᱠᱟᱫᱟ᱾ ᱟᱪᱪᱷᱟ᱾ ᱥᱩᱛᱚᱨᱟᱝ ᱛᱟᱨᱯᱚᱨ ᱧᱮᱞᱚᱜ ᱠᱟᱱᱟ ᱡᱮ ᱫᱤᱨᱜᱷᱚ ᱫᱤᱱ ᱫᱷᱚᱨᱮ ᱥᱟᱱᱛᱟᱲ ᱠᱚ ᱚᱲᱟᱜ ᱟᱠᱟᱫᱟ, ᱮᱠᱷᱚᱱ ᱡᱮᱞᱟ ᱯᱚᱨᱤᱥᱚᱫ ᱥᱮ ᱦᱟᱭᱣᱮ ᱰᱤᱯᱟᱨᱴᱢᱮᱱᱴ ᱥᱮ PWD ᱩᱱᱠᱩ ᱠᱚ ᱞᱟᱹᱭᱫᱟ ᱱᱚᱣᱟ ᱡᱟᱭᱜᱟ ᱟᱲᱟᱜ ᱦᱩᱭᱩᱜᱼᱟ, ᱨᱟᱠᱟᱵ ᱦᱩᱭᱩᱜᱼᱟ, ᱱᱚᱝᱠᱟ ᱵᱷᱟᱵ ᱛᱮᱠᱚ ᱟᱵᱚ ᱥᱟᱱᱛᱟᱲ ᱠᱚᱠᱚ ᱩᱪᱷᱟᱹᱫᱮᱫ ᱠᱚᱣᱟ᱾ ᱱᱚᱝᱠᱟᱱ ᱢᱟᱢᱞᱟ ᱠᱷᱚᱲᱚᱜᱽᱯᱩᱨ ᱨᱮᱦᱚᱸ ᱦᱮᱡ ᱟᱠᱟᱱᱟ ᱤᱧ ᱴᱷᱮᱱ, ᱱᱚᱝᱠᱟᱧ ᱠᱚᱨᱟᱣ ᱮᱫᱟ᱾ ᱱᱚᱝᱠᱟ ᱢᱮᱱᱞᱤ᱾ ᱛᱟᱨᱯᱚᱨ ᱟᱵᱚ ᱦᱚᱲ ᱡᱮ ᱱᱟᱦᱟᱪᱟᱨᱚᱜ ᱠᱟᱱᱟ ᱠᱚ, ᱡᱮ ᱴᱷᱤᱠ ᱯᱨᱚᱯᱟᱨ ᱯᱩᱞᱤᱥ, ᱠᱤᱪᱷᱩ ᱠᱤᱪᱷᱩ ᱫᱚ ᱯᱩᱞᱤᱥ ᱡᱟᱦᱟᱸ ᱥᱮᱠᱥᱚᱱ ᱛᱮ ᱟᱵᱚ ᱥᱟᱱᱛᱟᱲ ᱡᱟᱦᱟᱸ ᱨᱮᱠᱚ ᱱᱟᱦᱟᱪᱟᱨᱚᱜ ᱜᱮᱭᱟ, ᱡᱟᱦᱟᱸ ᱥᱮᱠᱥᱚᱱ ᱛᱮ ᱟᱵᱚ ᱢᱟᱱᱮ FIR ᱫᱚᱨᱠᱟᱨ ᱟᱨᱠᱤ, ᱚᱱᱟ ᱥᱮᱠᱥᱚᱱ ᱛᱮᱫᱚ ᱵᱟᱠᱚ FIR ᱮᱫᱟ᱾ ᱢᱟᱱᱮ ᱮᱢᱚᱱ ᱥᱮᱠᱥᱚᱱ ᱛᱮᱠᱚ FIR ᱮᱫᱟ ᱡᱟᱛᱮ ᱩᱱᱠᱩ ᱠᱷᱩᱵ ᱤᱡᱤ ᱵᱷᱟᱵᱛᱮ, ᱠᱷᱩᱵ ᱟᱞᱜᱟ ᱵᱷᱟᱵᱛᱮ ᱡᱮᱱᱚ ᱠᱚ ᱠᱳᱨᱴ ᱠᱷᱚᱱ ᱠᱚ ᱩᱰᱩᱝ ᱫᱟᱲᱮᱭᱟᱜ ᱢᱟ, ᱨᱮᱦᱟᱭ ᱧᱟᱢ ᱫᱟᱲᱮᱭᱟᱜ ᱢᱟ ᱠᱚ᱾ ᱛᱚ ᱱᱚᱝᱠᱟ ᱵᱷᱟᱵ ᱛᱮᱦᱚᱸ ᱯᱷᱳᱱ ᱛᱮ ᱤᱧᱟᱹᱜ ᱚᱯᱷᱤᱥ ᱛᱮ ᱡᱮ ᱠᱤᱪᱷᱩ ᱠᱤᱪᱷᱩ ᱥᱚᱞᱟ ᱯᱚᱨᱟᱢᱚᱨᱥᱚ, ᱤᱵᱷᱮᱱ ᱚᱞ ᱠᱟᱛᱮ ᱦᱚᱸᱧ ᱢᱮᱞ ᱟᱠᱚ ᱜᱮᱭᱟ ᱟᱵᱚ ᱥᱟᱱᱛᱟᱲ ᱵᱚᱭᱦᱟ ᱠᱚ ᱡᱟᱦᱟᱸᱭ ᱠᱚ ᱦᱤᱡᱩᱜ ᱜᱮᱭᱟ, ᱡᱮ FIR ᱠᱚ ᱥᱮ ᱠᱚᱢᱯᱞᱮᱱ ᱠᱚ, ᱡᱮ ᱱᱚᱝᱠᱟ ᱱᱚᱝᱠᱟ ᱠᱚᱢᱯᱞᱮᱱ ᱮᱢ ᱯᱮ, ᱛᱟᱦᱞᱮ FIR ᱨᱮ ᱱᱚᱣᱟ ᱱᱚᱣᱟ ᱥᱮᱠᱥᱚᱱ ᱠᱚᱠᱚ ᱨᱟᱠᱟᱵ ᱫᱟᱲᱮᱭᱟᱜᱼᱟ᱾ ᱠᱟᱨᱚᱱ ᱱᱚᱝᱠᱟ ᱵᱷᱟᱵᱛᱮ ᱤᱢᱮᱞ ᱛᱮ, ᱯᱷᱳᱱ ᱛᱮ, SMS ᱠᱟᱛᱮᱧ ᱵᱷᱮᱡᱟ ᱫᱟᱲᱮᱭᱟᱠᱚ ᱜᱮᱭᱟ, ᱵᱷᱮᱡᱟ ᱟᱠᱚ ᱜᱮᱭᱟ᱾ ᱱᱚᱝᱠᱟ ᱵᱷᱟᱵᱛᱮ ᱟᱵᱚ ᱥᱟᱱᱛᱟᱲ ᱠᱚᱧ ᱡᱚᱛᱨᱚᱧ ᱫᱟᱲᱮᱭᱟᱜ ᱜᱮᱭᱟ ᱟᱨᱠᱤ᱾ ᱦᱮᱸ, ᱦᱮᱞᱯ ᱫᱟᱲᱮᱭᱟᱠᱚ ᱜᱤᱭᱟᱹᱧ ᱟᱨᱠᱤ᱾ ᱟᱪᱪᱷᱟ, ᱵᱟᱲᱟᱭ ᱠᱟᱫᱟᱞᱮ ᱡᱮ ᱚᱸᱰᱮ ᱢᱟᱱᱮ ᱯᱚᱥᱪᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱᱟᱜ ᱯᱷᱮᱠ ST ᱨᱮᱱᱟᱜ ᱢᱤᱫᱴᱟᱝ ᱟᱱᱫᱳᱞᱚᱱ ᱪᱟᱞᱟᱜ ᱠᱟᱱᱟ ᱟᱨᱠᱤ, ᱢᱟᱱᱮ ᱵᱷᱩᱣᱟᱹ ST certificate ᱞᱟᱹᱭᱛᱮ᱾ ᱱᱚᱣᱟ ᱨᱮ ᱟᱢ ᱵᱟᱲᱟᱭ ᱞᱮ, ᱟᱢ ᱦᱚᱸ ᱱᱚᱣᱟ ᱨᱮ ᱡᱚᱲᱟᱣ ᱢᱮᱱᱟᱢᱟ, ᱟᱢ ᱦᱚᱸ ᱱᱚᱣᱟ ᱨᱮ ᱜᱚᱲᱚ ᱥᱚᱯᱚᱦᱚᱫ ᱨᱮ ᱢᱮᱱᱟᱢᱟ᱾ ᱱᱚᱣᱟ ᱫᱚ ᱪᱮᱫ, ᱛᱤᱱᱟᱹᱜ ᱜᱟᱱ ᱠᱟᱹᱢᱤ ᱦᱚᱨᱟ ᱱᱚᱣᱟ ᱨᱮᱱᱟᱜ ᱞᱟᱦᱟ ᱟᱠᱟᱱᱟ? ᱡᱷᱚᱛᱚ ᱜᱮᱵᱚᱱ ᱵᱟᱲᱟᱭᱟ ᱡᱮ ᱟᱵᱚ ᱱᱚᱣᱟ ᱯᱚᱥᱪᱤᱢ ᱵᱟᱝᱞᱟ ᱨᱮ ᱵᱤᱥᱮᱥ ᱠᱚᱨᱮ, ᱯᱞᱟᱥ ᱥᱟᱨᱟ ᱟᱵᱚ ᱱᱚᱣᱟ ᱵᱷᱟᱨᱚᱛ ᱫᱤᱥᱚᱢ ᱨᱮᱦᱚᱸ ᱵᱚᱱ ᱞᱟᱹᱭ ᱫᱟᱲᱮᱭᱟᱜᱼᱟ ᱡᱮ ᱜᱚᱴᱟ ᱜᱮ ᱯᱷᱮᱠ ST ᱨᱮᱭᱟᱜ ᱨᱚᱢᱨᱚᱢᱟ ᱫᱚᱢᱮ ᱜᱮ᱾ ᱵᱤᱥᱮᱥ ᱠᱟᱭᱛᱮ ᱟᱵᱚ ᱯᱚᱥᱪᱤᱢ ᱵᱟᱝᱞᱟ ᱵᱚᱱ ᱡᱩᱫᱤ ᱥᱟᱵ ᱠᱷᱟᱱ, ᱡᱮ ᱵᱷᱤᱥᱚᱱ ᱯᱨᱚᱪᱩᱨ ᱵᱷᱟᱵᱛᱮ ᱟᱨᱠᱤ ᱯᱷᱮᱠ ST ᱠᱚ ᱩᱰᱩᱝ ᱠᱟᱱᱟ᱾ ᱱᱚᱝᱠᱟ ᱜᱮ ᱟᱵᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱵᱮᱥ ᱠᱤᱪᱷᱩ ᱠᱮᱥ ᱢᱟᱱᱮ ᱯᱷᱟᱭᱤᱞ ᱦᱩᱭ ᱠᱟᱱᱟ ᱦᱟᱭ ᱠᱳᱨᱴ ᱨᱮ ᱯᱷᱮᱠ ST ᱵᱟᱵᱚᱫ ᱛᱮ᱾ ᱛᱟ ᱚᱱᱟ ᱫᱚ ᱥᱟᱵ ᱡᱩᱰᱤᱥ ᱢᱮᱴᱟᱨ, ᱯᱩᱨᱟᱹᱴᱟ ᱫᱚ ᱦᱚᱭᱛᱳ ᱵᱟᱹᱧ ᱞᱟᱹᱭ ᱮᱫᱟ, ᱠᱤᱱᱛᱩ ᱡᱟᱦᱟᱸ ᱵᱩᱡᱷᱟᱹᱜ ᱠᱟᱱᱟ ᱡᱮ ᱯᱷᱮᱠ ST ᱥᱮ ᱵᱟᱝ, ᱱᱚᱣᱟ ᱫᱚ ᱤᱧ ᱛᱚᱧ ᱥᱴᱟᱰᱤ ᱠᱟᱛᱮᱧ ᱧᱮᱞ ᱠᱟᱫᱟ, ᱱᱚᱣᱟ ᱫᱚ ᱥᱟᱥᱯᱤᱥᱤᱭᱟᱥ ᱡᱟᱦᱟᱸ ᱵᱚᱱ ᱞᱟᱹᱭ ᱦᱚᱪᱚᱭᱮᱫᱟ, ᱛᱚ ᱥᱟᱥᱯᱤᱥᱤᱭᱟᱥ ᱫᱚ ᱵᱟᱝ, ᱱᱚᱣᱟ ᱫᱚ ᱴᱳᱴᱟᱞᱤ ᱜᱮ ᱯᱷᱮᱠ ST᱾ ᱢᱮᱱᱞᱤ ᱢᱤᱫᱴᱟᱝ ᱢᱟᱢᱞᱟ ᱮᱠᱷᱚᱱ ᱠᱷᱩᱵ ᱢᱟᱱᱮ ᱥᱩᱨ ᱨᱮᱵᱚᱱ ᱦᱮᱡ ᱟᱠᱟᱱᱟ ᱟᱨᱠᱤ, ᱠᱷᱟᱹᱞᱤ ᱚᱨᱰᱟᱨ ᱴᱩᱠᱩ ᱵᱟᱹᱠᱤ ᱟᱨᱠᱤ᱾ ᱱᱚᱝᱠᱟᱱ ᱢᱤᱫᱴᱟᱝ ᱢᱟᱢᱞᱟ ᱨᱮ ᱡᱮ ᱯᱩᱨᱟᱹ ᱠᱞᱤᱭᱟᱨ ᱠᱟᱴ ᱧᱮᱞᱚᱜ ᱠᱟᱱᱟ, ᱵᱩᱡᱷᱟᱹᱜ ᱠᱟᱱᱟ ᱡᱮ ᱱᱚᱣᱟ ᱫᱚ ᱥᱟᱨᱴᱤᱯᱷᱤᱠᱮᱴ ᱡᱟᱦᱟᱸ ᱫᱚ, ᱚᱱᱟ ᱫᱚ ᱯᱷᱮᱠ ᱠᱟᱱ ᱜᱮᱛᱟᱭᱟ ᱟᱨᱠᱤ᱾ ᱱᱚᱝᱠᱟᱱ ᱥᱟᱶᱛᱮ ᱟᱨᱦᱚᱸ ᱯᱚᱧᱪᱟᱭᱮᱛ ᱠᱚᱨᱮ ᱵᱚᱱ ᱧᱮᱞ ᱟᱠᱟᱫᱟ, ᱢᱮᱰᱤᱠᱮᱞ ᱠᱚᱨᱮ ᱵᱚᱱ ᱧᱮᱞ ᱮᱫᱟ ᱡᱮ ᱱᱚᱣᱟ ᱥᱟᱨᱴᱤᱯᱷᱤᱠᱮᱴ ᱠᱚ ᱥᱟᱥᱯᱤᱥᱤᱭᱟᱥ ᱵᱷᱟᱵ ᱛᱮᱠᱚ ᱛᱮᱭᱟᱨ ᱟᱠᱟᱫᱟ, ᱯᱷᱮᱠ ᱵᱷᱟᱵ ᱛᱮᱠᱚ ᱛᱮᱭᱟᱨ ᱟᱠᱟᱫᱟ᱾ ᱠᱷᱩᱵ ᱢᱟᱱᱮ ᱥᱟᱨᱴᱤᱯᱷᱤᱠᱮᱴ ᱤᱫᱤ ᱠᱟᱛᱮ ᱠᱳᱨᱴ ᱯᱟᱦᱴᱟ ᱠᱷᱚᱱ ᱫᱚ ᱠᱷᱩᱵ ᱥᱩᱨ ᱨᱮᱜᱮ ᱢᱮᱱᱟᱜ ᱵᱚᱱᱟ ᱡᱮ ᱱᱚᱣᱟ ᱥᱟᱨᱴᱤᱯᱷᱤᱠᱮᱴ ᱠᱚᱫᱚ ᱯᱷᱮᱠ ᱜᱮᱭᱟ ᱥᱮ ᱯᱷᱮᱠ ᱜᱮᱛᱟᱭᱟ᱾ ᱤᱱᱰᱤᱵᱷᱤᱡᱩᱣᱟᱞ ᱵᱷᱟᱵ ᱛᱮᱦᱚᱸ ᱢᱟᱢᱞᱟ ᱠᱚᱨᱟᱣ ᱦᱩᱭ ᱟᱠᱟᱱᱟ, ᱢᱤᱫᱴᱟᱝ ᱢᱟᱹᱱᱢᱤ ᱮᱜᱮᱱᱥᱴ ᱛᱮ, ᱡᱟᱦᱟᱸᱭ ᱠᱟᱱᱟᱭ ᱟᱨᱠᱤ ᱢᱟᱦᱟᱛᱚ ᱛᱟᱭ ᱴᱟᱭᱴᱮᱞ, ᱠᱤᱱᱛᱩ ᱮᱥᱴᱤ ᱞᱟᱹᱭᱚᱜ ᱠᱟᱱᱟ, ᱠᱤᱱᱛᱩ ᱚᱱᱟ ᱢᱟᱢᱞᱟ ᱵᱤᱥᱮᱥ ᱠᱚᱨᱮ ᱟᱵᱚ ᱠᱷᱩᱵ ᱢᱟᱱᱮ ᱡᱤᱛᱠᱟᱹᱨ ᱵᱚᱱ ᱧᱟᱢᱟ ᱟᱨᱠᱤ, ᱚᱱᱟ ᱥᱳᱨ ᱨᱮᱵᱚᱱ ᱦᱮᱡ ᱟᱠᱟᱱᱟ, ᱠᱷᱟᱹᱞᱤ ᱚᱨᱰᱟᱨ ᱴᱩᱠᱩ ᱵᱟᱹᱠᱤ ᱟᱨᱠᱤ᱾ ᱛᱟᱦᱚᱞᱮ ᱱᱤᱛᱚᱜ ᱫᱷᱟᱹᱵᱤᱡ ᱛᱮ ᱛᱤᱱᱟᱹᱜ ᱯᱷᱮᱠ ᱮᱥᱴᱤ ᱵᱟᱹᱛᱤᱞ ᱟᱠᱟᱱᱟ, ᱢᱟᱱᱮ ᱱᱤᱛᱚᱜ ᱦᱟᱹᱵᱤᱡ ᱛᱮ? ᱱᱤᱛᱚᱜ ᱫᱷᱟᱹᱵᱤᱡ ᱛᱮ ᱯᱷᱮᱠ ᱮᱥᱴᱤ ᱫᱚ ᱠᱳᱨᱴ ᱯᱟᱦᱴᱟ ᱠᱷᱚᱱ ᱫᱚ ᱮᱨᱚᱠᱚᱢ ᱥᱮᱨᱚᱠᱚᱢ ᱯᱟᱨᱴᱤᱠᱩᱞᱟᱨ ᱠᱟᱣᱩᱱᱴᱤᱝ ᱫᱚ ᱵᱟᱹᱱᱩᱜᱼᱟ ᱡᱮ ᱢᱟᱢᱞᱟ ᱠᱟᱛᱮ ᱛᱤᱱᱟᱹᱜ ᱯᱷᱮᱠ ᱮᱥᱴᱤ ᱠᱮᱱᱥᱮᱞ ᱟᱠᱟᱱᱟ᱾ ᱠᱤᱪᱷᱩ ᱠᱤᱪᱷᱩ ᱢᱟᱢᱞᱟ ᱨᱮ ᱡᱮᱢᱚᱱ ᱢᱤᱫᱴᱮᱱ ᱮᱰᱩᱠᱮᱥᱚᱱ ᱰᱤᱯᱟᱨᱴᱢᱮᱱᱴ ᱡᱟᱦᱟᱸ 12 ᱡᱟᱦᱟᱸ ᱟᱨᱠᱤ ᱦᱟᱭᱟᱨ ᱥᱮᱠᱮᱱᱰᱟᱨᱤ ᱨᱮ, ᱚᱸᱰᱮ ᱢᱟᱢᱞᱟ ᱠᱚᱨᱟᱣ ᱦᱩᱭ ᱟᱠᱟᱱᱟ᱾ ᱠᱳᱨᱴ ᱯᱟᱦᱴᱟ ᱠᱷᱚᱱ ᱤᱧ ᱦᱚᱸ ᱢᱤᱱᱟᱹᱧᱟ ᱵᱮᱥ, ᱢᱟᱱᱮ ᱡᱟᱡᱽ ᱜᱮᱭ ᱚᱨᱰᱟᱨ ᱞᱮᱫᱟᱭ ᱡᱮ ᱱᱚᱣᱟ ᱮᱥᱰᱤᱳ ᱢᱮᱛᱟᱫᱮ ᱛᱟᱦᱮᱸᱫ ᱡᱮ ᱱᱚᱣᱟ ᱤᱱᱵᱷᱮᱥᱴᱤᱜᱮᱥᱚᱱ ᱢᱮ᱾ ᱛᱟ ᱩᱱᱠᱩ ᱥᱴᱮᱴ ᱯᱟᱦᱴᱟ ᱠᱷᱚᱱ ᱡᱮ ᱩᱱᱠᱩ ᱥᱟᱨᱴᱤᱯᱷᱤᱠᱮᱴ ᱡᱮ ᱠᱮᱱᱥᱮᱞ ᱟᱠᱟᱱ ᱛᱟᱠᱚᱣᱟ, ᱯᱨᱟᱭ ᱢᱮᱱᱟᱜ ᱠᱚᱣᱟ 10-12 ᱡᱚᱱ ᱟᱨᱠᱤ, ᱚᱱᱟ ᱦᱟᱭᱟᱨ ᱥᱮᱠᱮᱱᱰᱟᱨᱤ ᱰᱤᱯᱟᱨᱴᱢᱮᱱᱴ ᱨᱮ ᱡᱮ ᱪᱟᱹᱠᱨᱤ ᱠᱚᱠᱚ ᱧᱟᱢ ᱟᱠᱟᱫᱟ᱾ ᱮᱥᱰᱤᱳ ᱠᱮᱱᱥᱮᱞ ᱟᱠᱟᱫᱟᱭ᱾ ᱚᱱᱟ ᱠᱮᱱᱥᱮᱞᱮᱥᱚᱱ ᱡᱮ ᱨᱤᱯᱳᱨᱴ ᱡᱟᱦᱟᱸ, ᱚᱱᱟ ᱨᱤᱯᱳᱨᱴ ᱠᱳᱨᱴ ᱨᱮᱦᱚᱸ ᱡᱚᱢᱟ ᱟᱠᱟᱱᱟ ᱡᱮ ᱱᱩᱠᱩ ᱱᱩᱠᱩ ᱥᱟᱨᱴᱤᱯᱷᱤᱠᱮᱴ ᱠᱮᱱᱥᱮᱞ ᱟᱠᱟᱱᱟ ᱠᱳᱨᱴ ᱯᱟᱦᱴᱟ ᱠᱷᱚᱱ, ᱮᱵᱚᱝ ᱥᱴᱮᱴ ᱜᱚᱵᱷᱚᱨᱱᱢᱮᱱᱴ ᱟᱭᱟᱜ ᱱᱤᱡᱮ ᱯᱟᱦᱴᱟ ᱠᱷᱚᱱ ᱟᱭᱢᱟ ᱟᱭᱢᱟ ᱥᱟᱨᱴᱤᱯᱷᱤᱠᱮᱴ ᱮ ᱠᱮᱱᱥᱮᱞ ᱟᱠᱟᱫᱟ᱾ ᱞᱟᱥᱴ ᱡᱮᱢᱚᱱ 2023 ᱥᱟᱞ ᱨᱮ ᱜᱚᱵᱷᱚᱨᱱᱢᱮᱱᱴ ᱢᱤᱫᱴᱟᱝ ᱢᱟᱱᱮ ᱰᱮᱴᱟᱭ ᱩᱰᱩᱝ ᱠᱟᱫᱟ, ᱡᱟᱦᱟᱸ ᱨᱮ ᱯᱟᱨᱴᱤᱠᱩᱞᱟᱨ ᱥᱟᱨᱱᱮᱢ ᱡᱟᱦᱟᱸ ᱠᱚ ᱟᱠᱚ ᱴᱟᱭᱴᱮᱞ ᱡᱟᱦᱟᱸ ᱵᱮᱥᱤᱥ ᱛᱮ ᱚᱠᱚᱭ ᱚᱠᱚᱭ ᱠᱚ ᱯᱟᱲᱟᱜᱼᱟ, ᱩᱱᱠᱩᱣᱟᱜ ᱠᱤᱪᱷᱩ ᱮᱥᱴᱤ ᱥᱟᱨᱴᱤᱯᱷᱤᱠᱮᱴ ᱫᱚ ᱠᱮᱱᱥᱮᱞ ᱟᱠᱟᱫᱟ᱾ ᱱᱚᱣᱟ ᱰᱮᱴᱟ ᱢᱤᱫᱴᱟᱝ ᱜᱚᱵᱷᱚᱨᱱᱢᱮᱱᱴ ᱮ 2023 ᱥᱟᱞ ᱨᱮ ᱩᱰᱩᱝ ᱟᱠᱟᱫᱟᱭ᱾ ᱟᱪᱪᱷᱟ, ᱛᱟᱦᱚᱞᱮ ᱱᱚᱣᱟ ᱠᱚ ᱴᱮᱠᱟᱣ ᱫᱟᱨᱟᱢ ᱞᱟᱹᱜᱤᱫ ᱚᱠᱟ ᱞᱮᱠᱟᱱ ᱟᱭᱤᱱ ᱢᱟᱱᱮ ᱦᱟᱛᱟᱣ ᱞᱟᱜᱟᱣ ᱵᱚᱱᱟ? ᱟᱭᱤᱱᱤ ᱵᱮᱵᱚᱥᱛᱷᱟ ᱛᱚ ᱱᱚᱣᱟ ᱟᱵᱚᱣᱟᱜ ᱡᱟᱦᱟᱸ ᱯᱷᱮᱠ ᱮᱥᱴᱤ ᱵᱮᱯᱟᱨ ᱛᱮ, ᱱᱚᱣᱟ ᱞᱟᱹᱜᱤᱫ ᱛᱮ ᱟᱵᱚ ᱵᱷᱟᱨᱚᱛ ᱫᱤᱥᱚᱢ ᱨᱮ ᱵᱚᱞᱛᱮ ᱜᱮᱞᱮ ᱢᱤᱫᱴᱟᱝ ᱠᱚᱱᱥᱴᱤᱴᱤᱭᱩᱥᱚᱱᱟᱞ ᱚᱨᱰᱟᱨ ᱢᱮᱱᱟᱜᱼᱟ᱾ ᱟᱪᱪᱷᱟ᱾ ᱚᱱᱟ ᱫᱚ ᱦᱩᱭᱩᱜ ᱠᱟᱱᱟ ᱠᱚᱱᱥᱴᱤᱴᱤᱭᱩᱥᱚᱱᱟᱞ ᱚᱨᱰᱟᱨ ᱯᱷᱚᱨ ᱮᱥᱴᱤ 1950 ᱨᱮ᱾ ᱥᱟᱶᱛᱮ ᱛᱟᱨᱯᱚᱨ ᱚᱱᱟ ᱛᱟᱭᱚᱢ ᱟᱵᱚ ᱯᱚᱥᱪᱤᱢ ᱵᱟᱝᱞᱟ ᱨᱮᱜᱮ ᱵᱟᱨᱭᱟ ᱟᱭᱤᱱ ᱦᱮᱡ ᱟᱠᱟᱱᱟ᱾ ᱢᱤᱫᱴᱟᱝ ᱫᱚ 1994 ᱥᱟᱞ ᱨᱮ ᱳᱭᱮᱥᱴ ᱵᱮᱝᱜᱚᱞ ᱢᱟᱱᱮ Scheduled Caste and Scheduled Tribe Identification Act 1994 ᱥᱟᱞ ᱨᱮ᱾ ᱴᱷᱤᱠ ᱚᱱᱟ ᱴᱷᱤᱠ ᱢᱤᱫ ᱥᱮᱨᱢᱟ ᱛᱟᱭᱚᱢ ᱜᱮ ᱦᱮᱡ ᱟᱠᱟᱱᱟ West Bengal Scheduled Tribe Identification Rules ᱡᱟᱦᱟᱸ 1995, ᱚᱱᱟ ᱦᱮᱡ ᱟᱠᱟᱱᱟ᱾ ᱚᱱᱟ ᱵᱮᱥᱤᱥ ᱛᱮᱦᱚᱸ ᱡᱮ ᱢᱤᱫᱴᱟᱝ ᱮᱥᱴᱤ ᱥᱟᱨᱴᱤᱯᱷᱤᱠᱮᱴ ᱧᱟᱢ ᱠᱚᱨᱛᱮ ᱜᱮᱞᱮ ᱪᱮᱫ ᱪᱮᱫ ᱠᱨᱟᱭᱴᱮᱨᱤᱭᱟ ᱢᱮᱱᱟᱜᱼᱟ, ᱪᱮᱫ ᱪᱮᱫ ᱡᱤᱱᱤᱥ ᱵᱚᱱ ᱫᱮᱠᱷᱟᱣᱟ, ᱪᱮᱫ ᱪᱮᱫ ᱡᱤᱱᱤᱥ ᱜᱚᱵᱷᱚᱨᱱᱢᱮᱱᱴ ᱮ ᱧᱮᱞᱟ, ᱚᱱᱟ ᱡᱤᱱᱤᱥ ᱠᱚ ᱠᱤᱱᱛᱩ ᱯᱚᱨᱤᱥᱠᱟᱨ ᱵᱷᱟᱵᱛᱮ ᱚᱞ ᱢᱮᱱᱟᱜᱼᱟ᱾ ᱟᱪᱪᱷᱟ᱾ ᱥᱟᱶᱛᱮ 2015 ᱥᱟᱞ ᱨᱮᱦᱚᱸ ᱢᱤᱫᱴᱟᱝ ᱱᱳᱴᱤᱯᱷᱤᱠᱮᱥᱚᱱ ᱢᱮᱱᱟᱜᱼᱟ, ᱡᱮ ᱡᱟᱦᱟᱸ ᱫᱚ ᱦᱩᱭᱩᱜ ᱠᱟᱱᱟ Guidelines for Issuance of Scheduled Tribe Certificate᱾ ᱱᱚᱣᱟ ᱛᱮᱦᱚᱸ ᱴᱷᱤᱠ ᱯᱨᱚᱯᱟᱨ ᱜᱟᱭᱤᱰᱞᱟᱭᱤᱱᱥ ᱢᱮᱱᱟᱜᱼᱟ ᱡᱮ ᱚᱠᱚᱭ ᱚᱠᱚᱭ ᱥᱤᱰᱩᱞ ᱴᱨᱟᱭᱤᱵ ᱠᱚ ᱦᱩᱭ ᱫᱟᱲᱮᱭᱟᱜᱼᱟ᱾ ᱮᱵᱟᱨ ᱜᱚᱵᱷᱢᱮᱱᱴ ᱟᱜ ᱯᱟᱦᱴᱟ ᱠᱷᱚᱱ ᱧᱮᱞ ᱦᱩᱭᱩᱜᱼᱟ ᱡᱮ ᱱᱚᱣᱟ ᱱᱚᱣᱟ ᱡᱤᱱᱤᱥ ᱠᱚ ᱴᱷᱤᱠ ᱴᱷᱟᱠ ᱯᱷᱚᱞᱳᱜ ᱠᱟᱱᱟ ᱥᱮ ᱵᱟᱝ᱾ ᱟᱨ ᱟᱵᱚ ᱯᱟᱦᱴᱟ ᱠᱷᱚᱱ ᱧᱮᱞ ᱦᱩᱭᱩᱜᱼᱟ ᱡᱮ ᱱᱚᱣᱟ ᱡᱟᱦᱟᱸ ᱠᱨᱟᱭᱴᱮᱨᱤᱭᱟ ᱠᱚ ᱢᱮᱱᱟᱜᱼᱟ, ᱡᱮ ᱚᱠᱚᱭ ᱚᱠᱚᱭ ᱪᱮᱫ ᱞᱮᱠᱟ ᱵᱷᱟᱵᱛᱮ ᱥᱟᱨᱴᱤᱯᱷᱤᱠᱮᱴ ᱮ ᱧᱟᱢᱟ, ᱚᱱᱟ ᱡᱤᱱᱤᱥ ᱠᱚ ᱟᱵᱚ ᱧᱮᱞ ᱦᱩᱭᱩᱜ ᱛᱟᱵᱚᱱᱟ᱾ ᱚᱱᱟ ᱦᱚᱛᱮᱡ ᱛᱮ ᱟᱵᱚ ᱵᱤᱵᱷᱤᱱᱱᱚ ᱰᱤᱯᱟᱨᱴᱢᱮᱱᱴ ᱠᱚᱨᱮ ᱪᱤᱴᱷᱤ ᱠᱚ ᱠᱚᱨᱟᱣ ᱦᱩᱭᱩᱜ ᱛᱟᱵᱚᱱᱟ, ᱠᱷᱳᱡᱽ ᱠᱷᱚᱵᱚᱨ ᱠᱚᱨᱟᱣ ᱦᱩᱭᱩᱜ ᱛᱟᱵᱚᱱᱟ᱾ ᱚᱱᱟ ᱛᱮᱦᱚᱸ ᱡᱩᱫᱤ ᱵᱟᱝ ᱦᱩᱭᱩᱜ ᱠᱟᱱᱟ, ᱯᱨᱚᱯᱟᱨ ᱡᱟᱦᱟᱸ SDO ᱚᱱᱟ ᱥᱟᱨᱴᱤᱯᱷᱤᱠᱮᱴ ᱠᱚ ᱤᱥᱩ ᱟᱠᱟᱫᱟ, ᱩᱱᱠᱩ SDO particular ᱡᱟᱦᱟᱸ ᱱᱚᱣᱟ ᱟᱭᱤᱱᱤᱧ ᱞᱟᱹᱭ ᱠᱮᱫᱟ, ᱚᱱᱟ ᱟᱭᱤᱱ ᱨᱮ ᱠᱤᱪᱷᱩ ᱥᱮᱠᱥᱚᱱ ᱢᱮᱱᱟᱜᱼᱟ᱾ ᱚᱱᱟ ᱥᱮᱠᱥᱚᱱ, ᱯᱟᱨᱴᱤᱠᱩᱞᱟᱨ ᱥᱮᱠᱥᱚᱱ ᱥᱟᱵ ᱠᱟᱛᱮ ᱩᱱᱠᱩ SDO ᱠᱚ ᱪᱤᱴᱷᱤ ᱟᱠᱚ ᱦᱩᱭᱩᱜᱼᱟ᱾ ᱟᱪᱪᱷᱟ᱾ ᱛᱟᱨᱯᱚᱨ SDO ᱡᱩᱫᱤ ᱠᱳᱱᱳ ᱥᱴᱮᱯ ᱮ ᱵᱟᱭ ᱦᱟᱛᱟᱣ ᱠᱷᱟᱱ, ᱛᱟᱦᱚᱞᱮ ᱫᱮᱱ ᱮᱱᱰ there ᱟᱵᱚ ᱫᱚ ᱵᱷᱟᱨᱚᱛ ᱫᱤᱥᱚᱢ ᱥᱚᱨᱵᱳᱪᱪᱚ ᱥᱛᱚᱢᱵᱷᱚ ᱡᱟᱦᱟᱸ ᱟᱭᱤᱱᱤ ᱠᱚᱱᱥᱴᱤᱴᱤᱭᱩᱥᱚᱱᱟᱞ ᱯᱟᱣᱟᱨ ᱡᱟᱦᱟᱸ, ᱚᱱᱟ ᱠᱳᱨᱴ ᱨᱮ ᱠᱤᱱᱛᱩ ᱤᱢᱤᱰᱤᱭᱮᱴᱞᱤ ᱦᱮᱡ ᱦᱩᱭᱩᱜ ᱛᱟᱵᱚᱱᱟ᱾ ᱛᱚᱵᱮ ᱡᱩᱫᱤ ᱟᱵᱚ ᱯᱨᱚᱯᱟᱨ ᱨᱤᱞᱤᱯ ᱵᱚᱱ ᱧᱟᱢ ᱠᱷᱟᱱ, ᱛᱟᱨ ᱥᱟᱶᱛᱮ ᱟᱵᱚ ᱴᱤᱠᱟᱹᱣ ᱫᱟᱨᱟᱢ ᱞᱟᱹᱜᱤᱫ ᱟᱵᱚᱣᱟᱜ ᱰᱮᱯᱩᱴᱮᱥᱚᱱ, ᱦᱮᱸ, ᱢᱟᱱᱮ ᱞᱟᱛᱟᱨ ᱠᱷᱚᱱ ᱪᱚᱴ ᱫᱷᱟᱹᱵᱤᱡ ᱡᱟ ᱡᱟ ᱡᱤᱱᱤᱥ ᱫᱚᱨᱠᱟᱨ, ᱡᱮ ᱟᱵᱚᱣᱟᱜ ᱰᱮᱯᱩᱴᱮᱥᱚᱱ ᱦᱚᱸ ᱠᱚᱨᱟᱣ ᱦᱩᱭᱩᱜ ᱛᱟᱵᱚᱱᱟ, ᱪᱤᱴᱷᱤ ᱪᱟᱯᱟᱴᱤ ᱡᱟᱦᱟᱸ ᱨᱮ ᱫᱚᱨᱠᱟᱨ ᱚᱱᱟ ᱠᱚ ᱠᱚᱨᱟᱣ ᱦᱩᱭᱩᱜ ᱛᱟᱵᱚᱱᱟ, ᱥᱟᱶᱛᱮ ᱟᱭᱤᱱᱤ ᱯᱚᱛᱷ ᱦᱚᱸ ᱟᱵᱚ ᱦᱟᱛᱟᱣ ᱦᱩᱭᱩᱜ ᱛᱟᱵᱚᱱᱟ ᱴᱤᱠᱟᱹᱣ ᱫᱟᱨᱟᱢ ᱞᱟᱹᱜᱤᱫ᱾ ᱯᱨᱚᱫᱤᱯ ᱵᱟᱹᱵᱩ, ᱢᱮᱱᱫᱟᱹᱧ ᱛᱟᱦᱞᱮ, ᱟᱵᱚᱣᱟᱜ ᱟᱹᱫᱤᱵᱟᱹᱥᱤ ᱠᱚᱣᱟᱜ, ᱵᱤᱥᱮᱥ ᱠᱟᱭᱛᱮ ᱦᱚᱲ ᱦᱚᱯᱚᱱ ᱠᱚᱣᱟᱜ ᱟᱨᱠᱤ, ᱢᱟᱱᱮ ᱚᱠᱟ ᱞᱮᱠᱟᱱᱟᱜ ᱨᱚᱠᱠᱷᱟ ᱠᱚᱵᱚᱪ ᱠᱚ ᱢᱮᱱᱟᱜᱼᱟ, ᱢᱟᱱᱮ ᱠᱳᱨᱴ ᱯᱟᱦᱴᱟ ᱠᱷᱚᱱᱟᱜ, ᱡᱟᱦᱟᱸ ᱠᱚᱫᱚ ᱟᱭᱤᱱ ᱜᱚᱛᱚ ᱫᱤᱠ ᱫᱤᱭᱮ ᱟᱨᱠᱤ? ᱟᱵᱚ ᱡᱟᱦᱟᱸ ᱥᱚᱝᱵᱤᱫᱷᱟᱱ ᱢᱮᱱᱟᱜ ᱛᱟᱵᱚᱱᱟ, ᱟᱵᱚ ᱠᱤᱱᱛᱩ ᱟᱵᱚ ᱟᱹᱫᱤᱵᱟᱹᱥᱤ ᱥᱮ ᱟᱵᱚ ᱴᱨᱟᱭᱵᱟᱞ ᱠᱚ ᱴᱷᱤᱠ ᱟᱵᱚᱣᱟᱜ ᱪᱮᱫ ᱪᱮᱫ ᱚᱫᱷᱤᱠᱟᱨ ᱢᱮᱱᱟᱜ ᱛᱟᱵᱚᱱᱟ ᱦᱚᱭᱛᱳ ᱵᱟᱵᱚᱱ ᱵᱟᱲᱟᱭᱟ᱾ ᱠᱟᱨᱚᱱ ᱟᱵᱚ ᱮᱢᱚᱱ ᱢᱤᱫᱴᱟᱝ, ᱢᱟᱱᱮ ᱪᱮᱫ ᱵᱚᱱ ᱞᱟᱹᱭᱟ, ᱢᱟᱱᱮ ᱢᱟᱹᱱᱢᱤ ᱠᱟᱱᱟ ᱵᱚᱱ, ᱟᱵᱚ ᱫᱚ ᱴᱷᱤᱠ ᱠᱳᱨᱴ ᱥᱮᱫ ᱫᱚ ᱵᱟᱵᱚᱱ ᱢᱚᱪᱟ ᱟᱠᱟᱫᱟ ᱯᱳᱭᱞᱳ ᱥᱮᱫ ᱠᱷᱚᱱ ᱜᱮ᱾ ᱟᱵᱚᱣᱟᱜ ᱡᱮᱦᱮᱛᱩ ᱱᱤᱡᱚᱥᱥᱚ ᱥᱚᱢᱟᱡᱽ ᱵᱮᱵᱚᱥᱛᱷᱟ ᱢᱮᱱᱟᱜ ᱛᱟᱵᱚᱱᱟ, ᱚᱱᱟ ᱦᱚᱛᱮᱡ ᱛᱮ ᱮᱠᱷᱚᱱ ᱫᱚ ᱠᱤᱱᱛᱩ ᱟᱵᱚ ᱥᱚᱝᱵᱤᱫᱷᱟᱱ ᱦᱤᱥᱟᱹᱵ ᱛᱮ ᱠᱤᱱᱛᱩ ᱟᱭᱢᱟ ᱟᱭᱢᱟ ᱠᱤᱱᱛᱩ ᱟᱵᱚ ᱨᱚᱠᱠᱷᱟ ᱠᱚᱵᱚᱪ ᱢᱮᱱᱟᱜ ᱛᱟᱵᱚᱱᱟ ᱡᱚᱛᱚ ᱥᱮᱫ ᱛᱮᱜᱮ᱾ ᱡᱮᱢᱚᱱ ᱡᱩᱫᱤ ᱵᱚᱱ ᱞᱟᱹᱭ ᱠᱷᱟᱱ ᱠᱷᱮᱛ ᱵᱟᱹᱭᱦᱟᱹᱲ ᱛᱮ ᱡᱮ ᱞᱮᱱᱰ ᱞᱚ ᱡᱟᱦᱟᱸ, ᱡᱮᱢᱚᱱ ᱚᱱᱟ ᱦᱤᱥᱟᱹᱵ ᱛᱮ ᱠᱤᱱᱛᱩ ᱟᱹᱫᱤᱵᱟᱹᱥᱤᱭᱟᱜ ᱠᱷᱮᱛ ᱠᱤᱱᱛᱩ ᱠᱳᱱᱳ ᱫᱤᱠᱩ ᱠᱤᱱᱛᱩ ᱵᱟᱭ ᱦᱟᱛᱟᱣ ᱫᱟᱲᱮᱭᱟᱜᱼᱟ, ᱢᱟᱱᱮ ᱠᱳᱱᱳ ᱠᱤᱪᱷᱩ ᱵᱷᱟᱵᱛᱮ, ᱢᱟᱱᱮ ᱟᱭᱟᱜ ᱯᱟᱣᱟᱨ ᱤᱭᱩᱡᱽ ᱠᱟᱛᱮ, ᱡᱩᱫᱤ ᱠᱳᱨᱴ ᱟᱜ ᱚᱨᱰᱟᱨ ᱡᱩᱫᱤ ᱵᱟᱝ ᱛᱟᱦᱮᱱ ᱠᱷᱟᱱ᱾ ᱢᱟᱱᱮ ᱛᱟᱦᱚᱞᱮ ᱡᱮ ᱱᱚᱜᱼᱚᱭ ᱵᱚᱱ ᱧᱮᱞ ᱮᱫᱟ ᱡᱮ ᱟᱹᱫᱤᱵᱟᱹᱥᱤᱭᱟᱜ ᱦᱟᱥᱟ ᱫᱤᱠᱩ ᱠᱚ ᱦᱟᱛᱟᱣ ᱮᱫᱟ, ᱪᱤᱠᱟᱹ ᱛᱮᱠᱚ ᱦᱟᱛᱟᱣ ᱮᱫᱟ? ᱠᱤᱱᱛᱩ ᱱᱚᱨᱢᱟᱞ ᱵᱷᱟᱵᱛᱮ ᱵᱟᱠᱚ ᱦᱟᱛᱟᱣ ᱫᱟᱲᱮᱭᱟᱜᱼᱟ, ᱠᱟᱨᱚᱱ ᱚᱸᱰᱮ ᱟᱵᱚᱱᱟᱜ ᱞᱚ ᱢᱮᱱᱟᱜ ᱛᱟᱵᱚᱱᱟ ᱱᱤᱡᱚᱥᱥᱚ, ᱡᱮ ᱥᱟᱱᱛᱟᱲᱟᱜ ᱠᱷᱮᱛ ᱠᱤᱱᱛᱩ ᱫᱤᱠᱩ ᱢᱟᱹᱱᱢᱤ ᱵᱟᱭ ᱦᱟᱛᱟᱣ ᱫᱟᱲᱮᱭᱟᱜᱼᱟ, ᱮᱠᱥᱮᱯᱴ ᱡᱩᱫᱤ ᱠᱳᱨᱴ ᱡᱩᱫᱤ ᱥᱯᱮᱥᱟᱞ ᱚᱨᱰᱟᱨ ᱡᱩᱫᱤ ᱵᱟᱝ ᱛᱟᱦᱮᱱ ᱠᱷᱟᱱ᱾ ᱥᱟᱶᱛᱮ ᱠᱚᱱᱥᱴᱤᱴᱤᱭᱩᱥᱚᱱ ᱵᱮᱥᱤᱥ ᱛᱮ ᱟᱵᱚᱣᱟᱜ ᱡᱮ ᱚᱱᱟ ᱵᱷᱟᱥᱟ, ᱟᱵᱚᱣᱟᱜ ᱯᱨᱚᱛᱛᱮᱠ ᱦᱚᱲ ᱛᱚ ᱟᱞᱟᱫᱟ ᱟᱞᱟᱫᱟ ᱰᱤᱥᱴᱤᱝᱥᱚᱱ ᱞᱮᱝᱜᱩᱭᱮᱡᱽ ᱢᱮᱱᱟᱜ ᱛᱟᱠᱚᱣᱟ᱾ ᱥᱮᱨᱚᱠᱚᱢ ᱟᱵᱚ ᱥᱚᱝᱵᱤᱫᱷᱟᱱ ᱨᱮᱦᱚᱸ ᱟᱨᱴᱤᱠᱮᱞ 350 ᱨᱮ ᱯᱚᱨᱤᱥᱠᱟᱨ ᱠᱟᱛᱮ ᱚᱞ ᱢᱮᱱᱟᱜᱼᱟ, ᱟᱨᱴᱤᱠᱮᱞ 350 ᱨᱮ, ᱡᱮ ᱟᱭᱟᱜ ᱠᱳᱱᱳ ᱢᱟᱹᱱᱢᱤ, ᱠᱳᱱᱳ ᱡᱟᱹᱛᱤ ᱟᱭᱟᱜ ᱵᱷᱟᱥᱟ ᱞᱟᱹᱜᱤᱫ ᱛᱮ ᱠᱤᱱᱛᱩ ᱟᱡ ᱚᱱᱟ ᱵᱷᱟᱥᱟ ᱪᱤᱠᱟᱹᱛᱮ ᱵᱟᱧᱪᱟᱣ ᱫᱚᱦᱚ ᱫᱟᱲᱮᱭᱟᱜᱼᱟᱭ ᱥᱮ ᱵᱟᱧᱪᱟᱣ ᱫᱚᱦᱚᱭᱟᱭ, ᱱᱚᱣᱟ ᱫᱚᱦᱚ ᱞᱟᱹᱜᱤᱫ ᱛᱮ ᱠᱤᱱᱛᱩ ᱯᱩᱨᱟᱹ ᱥᱚᱦᱚᱢᱚᱛ ᱚᱱᱟ ᱟᱵᱚ ᱥᱚᱝᱵᱤᱫᱷᱟᱱ ᱨᱮ ᱠᱤᱱᱛᱩ ᱢᱮᱱᱟᱜᱼᱟ ᱱᱚᱣᱟ ᱟᱨᱴᱤᱠᱮᱞ 350 ᱛᱮ᱾ ᱢᱟᱱᱮ ᱱᱚᱜᱼᱚ ᱱᱚᱝᱠᱟ ᱟᱭᱢᱟ᱾ ᱛᱟᱨᱯᱚᱨ ᱟᱵᱚ ᱢᱟᱹᱱᱢᱤ ᱪᱮᱛᱟᱱ ᱨᱮ ᱡᱩᱫᱤ ᱱᱟᱦᱟᱪᱟᱨ ᱦᱩᱭᱩᱜ ᱠᱷᱟᱱ, ᱠᱳᱱᱳ ᱪᱷᱟᱹᱛᱤᱠ ᱠᱚᱠᱚ ᱱᱟᱦᱟᱪᱟᱨ ᱠᱮᱫᱟ, ᱧᱮᱞ ᱜᱟᱱ ᱠᱟᱱᱟ, ᱪᱷᱟᱹᱛᱤᱠ ᱠᱚᱠᱚ ᱱᱟᱦᱟᱪᱟᱨ ᱠᱮᱫᱟ ᱟᱵᱚ ᱟᱹᱫᱤᱵᱟᱹᱥᱤ ᱪᱮᱛᱟᱱ, ᱰᱟᱭᱨᱮᱠᱴ ᱛᱚᱠᱷᱚᱱ ᱫᱚ ᱛᱟᱦᱮᱸ ᱠᱟᱱᱟ IPC ᱛᱮ, ᱮᱠᱷᱚᱱ ᱫᱚ ᱦᱩᱭ ᱠᱟᱱᱟ BNS᱾ ᱛᱚᱠᱷᱚᱱ ᱫᱚ IPC ᱛᱮᱠᱚ ᱠᱚᱨᱟᱣ ᱠᱮᱭᱟ, ᱮᱠᱷᱚᱱ ᱫᱚ ᱠᱤᱪᱷᱩ ᱠᱤᱪᱷᱩ ᱛᱷᱟᱱᱟ ᱨᱮᱱ ᱦᱚᱲ ᱪᱤᱠᱟᱹ ᱫᱟᱠᱚ, ᱡᱚᱠᱷᱚᱱ ᱠᱚ, ᱢᱟᱱᱮ ᱥᱟᱱᱛᱟᱲ ᱪᱮᱛᱟᱱ ᱨᱮ ᱡᱚᱠᱷᱚᱱ ᱱᱟᱦᱟᱪᱟᱨ ᱦᱩᱭᱩᱜ ᱠᱟᱱᱟ, ᱩᱱᱤ ᱛᱚᱠᱷᱚᱱ ᱟᱫᱚ ᱚᱱᱟ BNS ᱛᱮ ᱡᱟᱦᱟᱸ, ᱚᱱᱟᱛᱮ ᱠᱤᱱᱛᱩᱭ FIR ᱠᱚᱨᱟᱣ ᱮᱫᱟᱭ᱾ ᱠᱟᱨᱚᱱ ᱚᱱᱟ ᱵᱟᱵᱚᱱ ᱵᱟᱲᱟᱭᱟ, ᱠᱤᱱᱛᱩ ᱚᱱᱟ ᱨᱮᱦᱚᱸ ᱟᱵᱚᱣᱟᱜ ᱠᱨᱤᱢᱤᱱᱟᱞ ᱡᱟᱦᱟᱸ, ᱚᱱᱟ ᱨᱮᱦᱚᱸ ᱠᱤᱱᱛᱩ ᱟᱵᱚ ᱟᱹᱰᱤ ᱢᱟᱨᱟᱝ ᱨᱚᱠᱠᱷᱟ ᱠᱚᱵᱚᱪ ᱢᱮᱱᱟᱜ ᱛᱟᱵᱚᱱᱟ, ᱡᱟᱦᱟᱸ ᱦᱩᱭᱩᱜ ᱠᱟᱱᱟ ᱮᱴᱨᱚᱥᱤᱴᱤᱥ ᱮᱠᱴ᱾ ᱠᱟᱨᱚᱱ ᱠᱳᱱᱳ ᱪᱷᱟᱹᱛᱤᱠ ᱡᱚᱠᱷᱚᱱ ᱠᱳᱱᱳ ᱥᱟᱱᱛᱟᱲ ᱥᱮ ᱠᱳᱱᱳ ᱴᱨᱟᱭᱵᱟᱞ ᱪᱮᱛᱟᱱ ᱨᱮ ᱡᱚᱠᱷᱚᱱ ᱠᱳᱱᱳ ᱱᱟᱦᱟᱪᱟᱨ ᱵᱮᱵᱟᱨᱤᱭᱟᱹ ᱱᱟᱦᱟᱪᱟᱨᱟ, ᱛᱚᱠᱷᱚᱱ ᱠᱤᱱᱛᱩ ᱯᱨᱚᱛᱷᱚᱢ ᱨᱮᱜᱮ ᱮᱴ ᱯᱷᱟᱥᱴ ᱛᱚᱠᱷᱚᱱ ᱠᱤᱱᱛᱩ FIR ᱠᱤᱱᱛᱩ ᱠᱚᱨᱟᱣ ᱫᱚᱨᱠᱟᱨ ᱚᱱᱟ ᱮᱴᱨᱚᱥᱤᱴᱤᱥ ᱮᱠᱴ ᱛᱮ, ᱥᱟᱶᱛᱮ IPC, ᱮᱠᱷᱚᱱ ᱡᱟᱦᱟᱸ BNS ᱟᱠᱟᱱᱟ, ᱮᱠᱷᱚᱱ ᱥᱟᱶᱛᱮ ᱚᱱᱟ BNS ᱫᱚ ᱛᱟᱭᱱᱚᱢ ᱨᱮ ᱛᱟᱦᱮᱱᱟ, ᱯᱳᱭᱞᱳ ᱫᱚ ᱦᱩᱭᱩᱜᱼᱟ ᱮᱴᱨᱚᱥᱤᱴᱤᱥ᱾ ᱱᱚᱝᱠᱟ ᱟᱭᱢᱟ ᱟᱵᱚᱣᱟᱜ ᱨᱚᱠᱠᱷᱟ ᱠᱚᱵᱚᱪ ᱠᱳᱨᱴ ᱨᱮ ᱮᱢ ᱫᱚᱦᱚ ᱢᱮᱱᱟᱜ ᱛᱟᱵᱚᱱᱟ, ᱱᱚᱣᱟ ᱠᱚ ᱵᱟᱲᱟᱭ ᱦᱩᱭᱩᱜ ᱛᱟᱵᱚᱱᱟ᱾ ᱢᱮᱱᱫᱟᱹᱧ, ᱱᱚᱰᱮ ᱛᱚ ᱠᱳᱞᱠᱟᱛᱟ ᱦᱟᱭᱠᱳᱨᱴ ᱨᱮ ᱟᱢ ᱢᱮᱱᱟᱢ ᱛᱟᱵᱚᱱᱟ᱾ ᱟᱪᱪᱷᱟ, ᱡᱮᱞᱟ ᱠᱚᱨᱮᱱᱟᱜ ᱡᱚᱡᱽ ᱠᱳᱨᱴ ᱨᱮᱫᱚ ᱟᱵᱚᱨᱮᱱ ᱦᱚᱲ ᱠᱚ ᱵᱟᱹᱱᱩᱜ ᱠᱚᱣᱟ, ᱮᱠᱟᱞ ᱜᱮ ᱵᱟᱹᱱᱩᱜ ᱠᱚᱣᱟ, ᱞᱮᱠᱷᱟ ᱛᱮᱦᱚᱸ ᱵᱟᱝ᱾ ᱛᱟᱦᱚᱞᱮ ᱱᱚᱜᱼᱚ ᱱᱚᱣᱟ ᱠᱷᱮᱛᱨᱮ ᱨᱮ ᱟᱵᱚ ᱱᱚᱣᱟ ᱯᱟᱦᱴᱟ ᱨᱮ ᱵᱟᱹᱱᱩᱜ ᱵᱚᱱᱟ, ᱱᱚᱣᱟ ᱜᱷᱟᱴᱛᱤ ᱪᱤᱠᱟᱹ ᱛᱮᱵᱚᱱ ᱢᱮᱠᱟᱯᱟ? ᱡᱮ ᱱᱚᱣᱟ ᱫᱚ ᱢᱟᱱᱮ ᱠᱳᱨᱴ ᱢᱤᱫᱴᱟᱝ ᱮᱢᱚᱱ ᱡᱤᱱᱤᱥ ᱠᱟᱱᱟ, ᱦᱮᱸ, ᱡᱷᱚᱛᱚ ᱟᱸᱡᱚᱢ ᱞᱮᱠᱷᱟᱱ ᱜᱮ ᱢᱤᱫᱴᱟᱝ ᱫᱷᱟᱨᱚᱱᱟ ᱦᱚᱲᱟᱜ ᱢᱮᱱᱟᱜ ᱛᱟᱠᱚᱣᱟ ᱡᱮ, ᱵᱟᱲᱟᱭ ᱨᱮ ᱵᱟᱵᱟ ᱠᱳᱨᱴ, ᱟᱭᱤᱱ, ᱱᱚᱝᱠᱟ ᱢᱤᱫᱴᱟᱝ ᱵᱮᱯᱟᱨ ᱢᱤᱫᱴᱟᱝ ᱢᱮᱱᱟᱜᱼᱟ᱾ ᱚᱱᱟ ᱫᱷᱟᱨᱚᱱᱟ ᱠᱷᱚᱱ ᱩᱰᱩᱝ ᱦᱩᱭᱩᱜ ᱛᱟᱵᱚᱱᱟ᱾ ᱠᱟᱨᱚᱱ ᱟᱵᱚᱣᱟᱜ ᱯᱨᱚᱯᱟᱨ ᱟᱭᱤᱱ ᱡᱩᱫᱤ ᱟᱵᱚ ᱵᱟᱵᱚᱱ ᱵᱟᱲᱟᱭ ᱞᱮᱱᱠᱷᱟᱱ, ᱟᱵᱚᱣᱟᱜ ᱥᱚᱝᱵᱤᱫᱷᱟᱱ ᱨᱮ ᱟᱵᱚᱣᱟᱜ ᱪᱮᱫ ᱪᱮᱫ ᱦᱚᱠ ᱟᱹᱭᱫᱟᱹᱨ ᱢᱮᱱᱟᱜ ᱛᱟᱵᱚᱱᱟ, ᱚᱱᱟ ᱡᱩᱫᱤ ᱵᱟᱵᱚᱱ ᱵᱟᱲᱟᱭ ᱞᱮᱱᱠᱷᱟᱱ, ᱟᱵᱚ ᱠᱤᱱᱛᱩ ᱥᱟᱢᱟᱝ ᱥᱮᱫ ᱛᱤᱥ ᱦᱚᱸ ᱵᱟᱵᱚᱱ ᱞᱟᱦᱟ ᱫᱟᱲᱮᱭᱟᱜᱼᱟ᱾ ᱥᱩᱛᱚᱨᱟᱝ ᱯᱳᱭᱞᱳ ᱟᱵᱚ ᱤᱧ ᱫᱩᱧ ᱞᱟᱹᱭᱟ ᱡᱮ ᱟᱵᱚᱣᱟᱜ ᱪᱮᱫ ᱪᱮᱫ ᱚᱫᱷᱤᱠᱟᱨ ᱥᱚᱝᱵᱤᱫᱷᱟᱱ ᱨᱮ ᱢᱮᱱᱟᱜ ᱛᱟᱵᱚᱱᱟ, ᱟᱵᱚᱣᱟᱜ ᱟᱭᱤᱱᱜᱚᱛᱚ ᱪᱮᱫ ᱪᱮᱫ ᱚᱫᱷᱤᱠᱟᱨ ᱢᱮᱱᱟᱜ ᱛᱟᱵᱚᱱᱟ, ᱚᱱᱟ ᱠᱚ ᱵᱟᱲᱟᱭ ᱞᱟᱹᱜᱤᱫ ᱛᱮ ᱟᱵᱚ ᱠᱤᱱᱛᱩ ᱟᱵᱚᱨᱮᱱ ᱡᱟᱦᱟᱸ ᱥᱟᱱᱛᱟᱲ ᱥᱮ ᱴᱨᱟᱭᱵᱟᱞ ᱠᱚ ᱠᱤᱱᱛᱩ ᱞᱚ ᱯᱟᱲᱦᱟᱣ ᱠᱟᱛᱮ ᱞᱟᱦᱟ ᱦᱤᱡᱩᱜ ᱦᱩᱭᱩᱜ ᱛᱟᱵᱚᱱᱟ᱾ ᱟᱵᱚ ᱱᱚᱣᱟ ᱥᱚᱢᱟᱡᱽ ᱟᱨᱚ ᱪᱚᱴ ᱥᱮᱫ ᱞᱟᱦᱟ ᱠᱚᱨᱛᱮ ᱜᱮᱞᱮ ᱠᱤᱱᱛᱩ ᱟᱵᱚ ᱟᱭᱤᱱ ᱡᱟᱱᱟᱴ ᱢᱟᱱᱮ ᱵᱷᱤᱥᱚᱱ ᱫᱚᱨᱠᱟᱨ ᱛᱟᱵᱚᱱ, ᱵᱷᱤᱥᱚᱱ ᱡᱚᱨᱩᱨ ᱠᱟᱱ ᱛᱟᱵᱚᱱᱟ ᱡᱮ ᱟᱭᱤᱱ ᱵᱟᱲᱟᱭ ᱦᱩᱭᱩᱜ ᱛᱟᱵᱚᱱᱟ᱾ ᱛᱚᱵᱮ ᱟᱵᱚ ᱮᱴᱟᱜ ᱠᱚ ᱥᱟᱶ ᱟᱵᱚ ᱱᱤᱡᱮᱨᱟᱜ ᱡᱚᱛᱚ ᱥᱚᱢᱚᱥᱥᱟ ᱥᱮ ᱡᱚᱛᱚ ᱟᱵᱚ ᱥᱚᱢᱟᱡᱽ ᱨᱮ ᱡᱟᱦᱟᱸ ᱟᱱᱟᱴ ᱠᱚ, ᱮᱴᱠᱮᱴᱚᱬᱮ ᱠᱚ ᱢᱮᱱᱟᱜᱼᱟ, ᱱᱚᱣᱟ ᱠᱤᱱᱛᱩ ᱟᱵᱚ ᱟᱭᱤᱱᱤ ᱵᱷᱟᱵᱽᱛᱮ ᱟᱵᱚ ᱵᱚᱱ ᱢᱟᱱᱮ ᱴᱮᱠᱟᱣ ᱫᱟᱨᱟᱢ ᱫᱟᱲᱮᱭᱟᱜᱼᱟ, ᱡᱟᱦᱟᱸ ᱵᱚᱱ ᱞᱟᱹᱭ ᱫᱟᱲᱮᱭᱟᱜᱼᱟ᱾ ᱟᱫᱚ ᱱᱚᱜᱼᱚ ᱠᱚᱨᱮ ᱢᱤᱫ ᱵᱟᱨᱭᱟ ᱵᱮᱜᱚᱨ ᱟᱨᱠᱤ ᱱᱮᱛᱟᱨ ᱠᱚ ᱨᱟᱠᱟᱵ ᱦᱤᱡᱩᱜ ᱠᱟᱱᱟ, ᱟᱹᱰᱤ ᱠᱚᱢ ᱞᱮᱠᱷᱟ ᱴᱷᱚᱜ ᱜᱮᱭᱟ ᱠᱚ᱾ ᱟᱢᱟᱜ ᱢᱚᱪᱟᱛᱮ, ᱟᱢᱟᱜ ᱠᱟᱛᱷᱟ ᱛᱮ ᱡᱮ ᱱᱚᱣᱟ ᱟᱭᱤᱱ ᱯᱮᱥᱟ ᱥᱟᱶᱛᱮ ᱛᱟᱭᱚᱢ ᱫᱟᱨᱟᱢ ᱯᱨᱚᱡᱚᱱᱢᱚ ᱩᱫᱽᱜᱟᱹᱣ ᱠᱚ ᱞᱮᱠᱟᱱᱟᱜ ᱢᱤᱫ ᱵᱟᱨ ᱠᱟᱛᱷᱟ ᱡᱮ ᱡᱩᱫᱤᱢ ᱞᱟᱹᱭ ᱫᱟᱲᱮᱭᱟᱠᱚᱣᱟ ᱟᱨᱠᱤ᱾ ᱤᱧ ᱫᱩᱧ ᱞᱟᱹᱭᱟ, ᱱᱚᱣᱟ ᱫᱚ ᱦᱩᱭᱩᱜ ᱠᱟᱱᱟ ᱢᱤᱫᱴᱟᱝ ᱡᱟᱦᱟᱸ ᱫᱚᱠᱚ ᱞᱟᱹᱭᱟ ᱜᱳᱞᱰᱮᱱ ᱯᱨᱚᱯᱷᱮᱥᱚᱱ ᱠᱟᱱᱟ, one of the golden profession ᱡᱟᱦᱟᱸ, ᱱᱚᱣᱟ ᱫᱚ ᱦᱩᱭᱩᱜ ᱠᱟᱱᱟ ᱡᱟᱦᱟᱸ ᱱᱚᱣᱟ ᱮᱰᱵᱷᱳᱠᱮᱥᱤ ᱥᱮ ᱮᱰᱵᱷᱳᱠᱮᱴ ᱥᱮ ᱞᱚᱭᱟᱨ ᱥᱮ ᱵᱮᱨᱤᱥᱴᱟᱨ ᱡᱟᱦᱟᱸ ᱵᱚᱱ ᱞᱟᱹᱭᱟ᱾ ᱠᱟᱨᱚᱱ ᱢᱟᱱᱮ ᱥᱩᱫᱷᱩ ᱢᱟᱛᱨᱚ ᱢᱟᱭ ᱞᱚᱨᱰ ᱥᱮ ᱭᱳᱨ ᱞᱚᱨᱰᱥᱤᱯ ᱥᱮ ᱢᱟᱭ ᱞᱟᱨᱱᱮᱰ ᱯᱷᱨᱮᱱᱰ, ᱱᱚᱣᱟ ᱠᱟᱛᱷᱟ ᱫᱚ ᱠᱤᱱᱛᱩ ᱥᱩᱫᱷᱩ ᱢᱟᱛᱨᱚ ᱱᱚᱣᱟ ᱯᱨᱚᱯᱷᱮᱥᱚᱱ ᱨᱮᱜᱮ ᱠᱤᱱᱛᱩ ᱤᱭᱩᱡᱚᱜᱼᱟ, ᱟᱫᱚ ᱚᱠᱟ ᱯᱨᱚᱯᱷᱮᱥᱚᱱ ᱨᱮ ᱵᱟᱝ ᱤᱭᱩᱡᱚᱜᱼᱟ᱾ ᱤᱧ ᱫᱩᱧ ᱢᱚᱱᱮᱭᱟ ᱱᱚᱣᱟ ᱦᱩᱭᱩᱜ ᱠᱟᱱᱟ ᱵᱷᱤᱥᱚᱱ ᱵᱷᱟᱜᱮ ᱯᱨᱚᱯᱷᱮᱥᱚᱱ, ᱯᱨᱚᱪᱩᱨ ᱯᱷᱤᱞᱰ ᱢᱮᱱᱟᱜᱼᱟ ᱱᱚᱣᱟ ᱵᱷᱟᱵᱽᱛᱮ ᱟᱵᱚ ᱥᱚᱢᱟᱡᱽ ᱞᱟᱦᱟ ᱤᱫᱤ ᱞᱟᱹᱜᱤᱫ ᱛᱮ, ᱱᱤᱡᱮᱨᱟᱜ ᱞᱟᱹᱜᱤᱫ ᱛᱮ, ᱫᱤᱥᱚᱢ ᱞᱟᱹᱜᱤᱫ ᱛᱮ ᱱᱚᱣᱟ ᱵᱷᱤᱥᱚᱱ ᱵᱷᱟᱜᱮ ᱢᱤᱫᱴᱟᱝ ᱯᱞᱟᱴᱯᱷᱚᱨᱢ ᱠᱟᱱᱟ, ᱡᱮ ᱱᱚᱣᱟ ᱵᱷᱤᱥᱚᱱ ᱵᱷᱟᱜᱮ ᱢᱤᱫᱴᱟᱝ ᱯᱨᱚᱯᱷᱮᱥᱚᱱᱟᱞ ᱠᱟᱱᱟ, ᱡᱟᱦᱟᱸ ᱫᱚ ᱦᱩᱭᱩᱜ ᱠᱟᱱᱟ ᱱᱚᱣᱟ ᱮᱰᱵᱷᱳᱠᱮᱥᱤ᱾ ᱦᱮᱸ, ᱱᱚᱣᱟ ᱫᱚ ᱚᱵᱚᱥᱥᱳᱭ ᱞᱟᱦᱟ ᱦᱮᱡ ᱫᱚᱨᱠᱟᱨ᱾ ᱤᱧ ᱢᱮᱛᱟ ᱠᱚᱣᱟᱧ ᱟᱵᱚᱨᱮᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱡᱟᱦᱟᱸᱭ ᱛᱟᱭᱱᱚᱢ ᱨᱮ ᱢᱮᱱᱟᱜ ᱠᱚᱣᱟ, ᱞᱟᱦᱟ ᱦᱤᱡᱩᱜ ᱞᱟᱹᱜᱤᱫ ᱛᱮ, ᱯᱟᱲᱦᱟᱣ ᱞᱟᱹᱜᱤᱫ ᱛᱮ ᱤᱧ ᱫᱚ ᱡᱚᱛᱚᱧ ᱱᱮᱦᱚᱨ ᱟᱠᱚᱣᱟ ᱟᱨᱠᱤ᱾ ᱠᱟᱨᱚᱱ ᱤᱧ ᱫᱚᱧ ᱢᱚᱱᱮᱭᱟ ᱱᱚᱣᱟ ᱦᱩᱭᱩᱜ ᱠᱟᱱᱟ ᱵᱮᱥᱴ, ᱢᱟᱱᱮ one of the golden profession ᱢᱮᱱᱛᱮᱧ ᱱᱚᱣᱟᱧ ᱧᱩᱛᱩᱢᱟᱜ ᱠᱟᱱᱟ ᱟᱨᱠᱤ᱾ ᱥᱮ ᱵᱟᱲᱟᱭᱟᱠᱚ, ᱫᱤᱥᱚᱢ ᱫᱩᱱᱤᱭᱟᱹ ᱦᱚᱲ ᱠᱚ ᱵᱟᱲᱟᱭᱟ ᱡᱮ ᱱᱚᱣᱟ ᱫᱚ ᱢᱤᱫᱴᱟᱝ ᱜᱳᱞᱰᱮᱱ ᱯᱨᱚᱯᱷᱮᱥᱚᱱ ᱠᱟᱱᱟ᱾ ᱟᱨ ᱡᱟᱦᱟᱸᱭ ᱠᱚ ᱱᱚᱣᱟ ᱯᱨᱚᱯᱷᱮᱥᱚᱱ ᱨᱮ ᱦᱤᱡᱩᱜ ᱵᱩᱡᱷᱟᱹᱣᱮᱫ ᱠᱚᱣᱟ, ᱛᱟᱭᱚᱢ ᱫᱟᱨᱟᱢ ᱠᱚ ᱦᱤᱡᱩᱜ ᱞᱟᱹᱜᱤᱫᱚᱜᱼᱟ, ᱡᱩᱫᱤ ᱟᱢᱟᱜ ᱡᱩᱫᱤ ᱡᱟᱦᱟᱱᱟᱜ ᱜᱚᱲᱚ ᱥᱚᱯᱚᱦᱚᱫ ᱠᱚ ᱠᱷᱚᱡᱽ ᱠᱷᱟᱡ, ᱚᱸᱰᱮ ᱢᱤᱫ ᱵᱟᱨ᱾ ᱱᱤᱥᱪᱳᱭ, ᱤᱧ ᱥᱚᱵ ᱥᱚᱢᱚᱭ ᱢᱤᱱᱟᱹᱧᱟ᱾ ᱠᱟᱨᱚᱱ ᱤᱧᱤᱧ ᱵᱩᱡᱽ ᱟᱠᱟᱫᱟ ᱡᱮ ᱤᱧ ᱡᱟᱦᱟᱸ ᱱᱚᱣᱟ ᱯᱷᱤᱞᱰ ᱨᱤᱧ ᱢᱤᱱᱟᱹᱧᱟ, ᱤᱧ ᱠᱤᱱᱛᱩ ᱚᱠᱚᱭᱟᱜ, ᱢᱟᱱᱮ ᱟᱵᱚ ᱱᱚᱣᱟ ᱢᱟᱱᱮ ᱥᱚᱢᱟᱡᱽ ᱨᱮᱱ ᱠᱤᱱᱛᱩ ᱚᱠᱚᱭᱟᱜ ᱛᱤ ᱦᱚᱸ ᱠᱤᱱᱛᱩ ᱵᱟᱹᱧ ᱧᱟᱢ ᱟᱠᱟᱫᱟ ᱡᱮ ᱚᱠᱚᱭ ᱧᱮᱞ ᱛᱤᱧ ᱞᱟᱦᱟ ᱨᱟᱠᱟᱵᱼᱟ᱾ ᱥᱮ ᱚᱠᱚᱭᱟᱜ ᱛᱤᱧ ᱥᱟᱵᱟ, ᱤᱧ ᱯᱷᱤᱞ ᱟᱠᱟᱫᱟ ᱡᱮ ᱱᱚᱣᱟ, ᱥᱩᱛᱚᱨᱟᱝ ᱤᱧ ᱫᱩᱧ ᱢᱚᱱᱮᱭᱟ ᱡᱮ ᱤᱧ ᱱᱚᱣᱟ ᱡᱟᱭᱜᱟ ᱨᱮ ᱫᱩᱲᱩᱵ ᱠᱟᱛᱮᱧ ᱞᱟᱹᱭᱫᱟ ᱡᱮ ᱟᱵᱚ ᱦᱩᱰᱤᱧ ᱦᱩᱰᱤᱧ ᱢᱟᱹᱭ ᱛᱟᱠᱚ, ᱵᱟᱹᱵᱩ ᱛᱟᱠᱚ ᱡᱟᱦᱟᱸᱭ ᱠᱚᱠᱚ ᱯᱟᱲᱦᱟᱜ ᱠᱟᱱᱟ ᱥᱮ ᱯᱟᱲᱦᱟᱣ ᱤᱪᱪᱷᱩᱠ ᱛᱟᱠᱚ, ᱤᱧ ᱫᱩᱧ ᱞᱟᱹᱭᱟ ᱯᱟᱲᱦᱟᱜ ᱯᱮ᱾ ᱤᱧ ᱢᱮᱱᱟᱭᱟ ᱥᱚᱨᱵᱚ ᱥᱚᱢᱚᱭ ᱡᱟ ᱤᱧ ᱯᱟᱦᱴᱟ ᱠᱷᱚᱱ ᱡᱟ ᱜᱚᱲᱚ ᱥᱚᱯᱚᱦᱚᱫ ᱮᱢ ᱞᱟᱹᱠᱛᱤ ᱠᱟᱱᱟ, ᱡᱚᱛᱚ ᱫᱤᱠ ᱛᱷᱮᱠᱮ ᱤᱧ ᱜᱚᱲᱚ ᱥᱚᱯᱚᱦᱚᱫ ᱤᱧ ᱮᱢᱟ ᱯᱮᱭᱟ᱾ ᱛᱚ ᱟᱯᱮ ᱱᱚᱣᱟ ᱜᱳᱞᱰᱮᱱ ᱯᱨᱚᱯᱷᱮᱥᱚᱱ ᱨᱮ ᱫᱮᱞᱟ ᱞᱟᱦᱟ ᱦᱤᱡᱩᱜ ᱛᱟᱵᱚᱱ ᱯᱮ ᱮᱵᱚᱝ ᱟᱵᱚ ᱥᱚᱢᱟᱡᱽ ᱟᱨᱦᱚᱸ ᱪᱚᱴ ᱥᱮᱫ ᱵᱚᱱ ᱞᱟᱦᱟ ᱤᱫᱤ ᱞᱮᱜᱮ᱾ ᱟᱨᱚ ᱢᱤᱫᱴᱟᱝ ᱠᱟᱛᱷᱟ ᱫᱚ ᱱᱚᱣᱟ ᱦᱩᱭᱩᱜ ᱠᱟᱱᱟ, ᱦᱚᱭᱛᱳ ᱯᱟᱲᱦᱟᱣ ᱠᱮᱫᱟ ᱠᱚ, ᱯᱟᱲᱦᱟᱣ ᱠᱟᱛᱮᱫ ᱯᱟᱥ ᱟᱣᱩᱴ ᱠᱟᱛᱮᱫ ᱦᱚᱸ ᱚᱱᱠᱟ ᱯᱨᱮᱠᱴᱤᱥ ᱨᱮᱱᱟᱜ ᱢᱟᱱᱮ ᱥᱩᱡᱳᱜᱽ ᱥᱩᱵᱤᱫᱷᱟ ᱚᱱᱠᱟ ᱦᱚᱭᱛᱳ ᱟᱫᱷᱮᱠ ᱡᱟᱭᱜᱟ ᱵᱟᱠᱚ ᱤᱭᱟᱹ ᱫᱟᱲᱮᱭᱟᱜᱼᱟ᱾ ᱱᱚᱣᱟ ᱠᱷᱮᱛᱨᱮ ᱡᱟᱦᱟᱱᱟᱜ ᱵᱚᱛᱚᱨ ᱨᱮᱱᱟᱜ ᱡᱟᱦᱟᱱᱟᱜ ᱡᱤᱱᱤᱥ ᱢᱮᱱᱟᱜᱼᱟ ᱥᱮ ᱪᱮᱫ? ᱵᱟᱝ, ᱠᱳᱱᱳ ᱵᱚᱛᱚᱨ ᱨᱮᱭᱟᱜ ᱵᱮᱯᱟᱨ ᱵᱟᱹᱱᱩᱜ᱾ ᱤᱧ ᱢᱮᱱᱮᱭᱟ, ᱤᱧ ᱯᱨᱚᱫᱤᱯ ᱥᱚᱨᱮᱱ ᱡᱩᱫᱤᱧ ᱦᱮᱡ ᱫᱟᱲᱮᱭᱟᱜ ᱠᱷᱟᱱ ᱦᱟᱭ ᱠᱳᱨᱴ ᱨᱮ, ᱵᱟᱠᱤ ᱢᱟᱱᱮ ᱦᱩᱰᱤᱧ ᱦᱩᱰᱤᱧ ᱢᱟᱹᱭ ᱛᱟᱠᱚ ᱪᱮᱫᱟᱜ ᱵᱟᱠᱚ ᱦᱮᱡ ᱫᱟᱲᱮᱭᱟᱜᱼᱟ? ᱤᱧ ᱞᱟᱹᱭᱫᱟᱹᱧ ᱦᱤᱡᱩᱜ, ᱤᱧ ᱢᱮᱱᱮᱭᱟ᱾ ᱠᱟᱨᱚᱱ ᱤᱧ ᱫᱚ ᱞᱟᱹᱭ, ᱤᱧ ᱚᱠᱚᱭ ᱦᱚᱸ ᱵᱟᱹᱧ ᱧᱟᱢ ᱠᱟᱜ ᱠᱚᱣᱟ, ᱤᱧ ᱫᱚ ᱟᱯᱮ ᱞᱟᱹᱜᱤᱫ ᱤᱧ ᱢᱮᱱᱮᱭᱟ᱾ ᱤᱧ ᱡᱚᱠᱷᱚᱱᱤᱧ ᱦᱮᱡ ᱫᱟᱲᱮ ᱠᱟᱣᱫᱟ, ᱤᱧ ᱥᱟᱱᱛᱟᱲ ᱚᱲᱟᱜ ᱨᱮᱱ ᱜᱤᱫᱽᱨᱟᱹ ᱠᱟᱹᱱᱟᱹᱧ, ᱟᱹᱫᱤᱵᱟᱹᱥᱤ ᱚᱲᱟᱜ ᱨᱮᱱ ᱜᱤᱫᱽᱨᱟᱹ ᱠᱟᱹᱱᱟᱹᱧ, ᱤᱧ ᱡᱚᱠᱷᱚᱱᱤᱧ ᱦᱮᱡ ᱫᱟᱲᱮ ᱠᱟᱣᱫᱟ, ᱟᱯᱮ ᱦᱚᱸᱯᱮ ᱦᱮᱡ ᱫᱟᱲᱮᱭᱟᱜᱼᱟ, ᱡᱷᱚᱛᱚ ᱠᱚᱯᱮ ᱦᱮᱡ ᱫᱟᱲᱮᱭᱟᱜᱼᱟ᱾ ᱤᱧ ᱜᱚᱲᱚ ᱥᱚᱯᱚᱦᱚᱫ ᱤᱧ ᱮᱢᱟᱢ ᱯᱮᱭᱟ ᱯᱩᱨᱟᱹ᱾ ᱵᱟᱝ, ᱱᱚᱣᱟ ᱞᱟᱹᱭ ᱛᱮ ᱟᱨᱠᱤ, ᱢᱟᱱᱮ ᱪᱮᱫ ᱞᱮᱠᱟ ᱥᱟᱭᱮᱱᱥ ᱥᱮ ᱟᱨᱴᱥ ᱛᱮᱠᱚ ᱯᱟᱲᱦᱟᱜᱼᱟ, ᱚᱱᱟ ᱟᱨᱠᱤ ᱞᱟᱹᱭ ᱫᱚᱨᱠᱟᱨ᱾ ᱚᱠᱟ ᱞᱮᱠᱟᱱᱟᱜ ᱥᱟᱵᱡᱮᱠᱴ ᱠᱚ ᱦᱟᱛᱟᱣ ᱞᱮᱠᱷᱟᱱ ᱵᱷᱟᱜᱮ? ᱮᱠᱪᱩᱭᱮᱞᱤ ᱱᱚᱣᱟ ᱯᱨᱚᱯᱷᱮᱥᱚᱱ ᱨᱮ ᱦᱮᱡ ᱞᱟᱹᱜᱤᱫ ᱛᱮ ᱟᱨᱴᱥ, ᱠᱚᱢᱟᱨᱥ, ᱥᱟᱭᱮᱱᱥ ᱨᱮᱭᱟᱜ ᱠᱳᱱᱳ ᱵᱮᱯᱟᱨ ᱫᱚ ᱵᱟᱝ ᱠᱟᱱᱟ᱾ ᱡᱟᱦᱟᱸᱭ ᱡᱟᱦᱟᱸ ᱥᱴᱨᱤᱢ ᱨᱮ ᱯᱟᱲᱦᱟᱣ ᱠᱟᱛᱮ, 12 ᱠᱞᱟᱥ ᱯᱟᱥ ᱠᱟᱛᱮ ᱜᱮ ᱢᱤᱫᱴᱮᱱ ᱮᱱᱴᱨᱮᱱᱥ ᱦᱩᱭᱩᱜ ᱜᱮᱭᱟ᱾ ᱠᱮᱞᱠᱟᱴᱟ ᱤᱭᱩᱱᱤᱵᱷᱟᱨᱥᱤᱴᱤ ᱨᱮ ᱢᱤᱫᱴᱮᱱ ᱮᱱᱴᱨᱮᱱᱥ ᱦᱩᱭᱩᱜ ᱜᱮᱭᱟ, ᱞᱚ ᱮᱱᱴᱨᱮᱱᱥ᱾ ᱚᱱᱟ ᱮᱱᱴᱨᱮᱱᱥ ᱨᱮ ᱯᱟᱥ ᱦᱩᱭᱩᱜᱼᱟ᱾ ᱚᱱᱟ ᱮᱱᱴᱨᱮᱱᱥ ᱯᱟᱥ ᱠᱟᱛᱮ ᱠᱳᱞᱠᱟᱛᱟ ᱤᱭᱩᱱᱤᱵᱷᱟᱨᱥᱤᱴᱤ ᱨᱮ ᱡᱟᱦᱟᱸ ᱜᱚᱵᱷᱚᱨᱱᱢᱮᱱᱴ ᱠᱚᱞᱮᱡᱽ ᱠᱚ ᱢᱮᱱᱟᱜᱼᱟ, ᱚᱱᱟ ᱜᱚᱵᱷᱚᱨᱱᱢᱮᱱᱴ ᱠᱚᱞᱮᱡᱽ ᱨᱮᱠᱚ ᱯᱟᱲᱦᱟᱜᱼᱟ᱾ ᱯᱟᱲᱦᱟᱣ ᱠᱟᱛᱮ ᱟᱠᱚ LLB ᱠᱚ ᱠᱚᱢᱯᱞᱤᱴᱟ, ᱡᱟᱦᱟᱸ ᱫᱚ ᱦᱩᱭᱩᱜ ᱠᱟᱱᱟ LLB, bachelor of ᱞᱚᱥ ᱠᱚ ᱯᱟᱥᱟ᱾ ᱯᱟᱥ ᱠᱟᱛᱮ ᱢᱤᱫᱴᱟᱝ All India Bar Council of India ᱢᱤᱫᱴᱟᱝ ᱮᱠᱡᱟᱢ ᱦᱩᱭᱩᱜ ᱠᱟᱱᱟ, AIB ᱡᱟᱦᱟᱸ ᱫᱚᱠᱚ ᱢᱮᱱᱟ, ᱚᱱᱟ AIB ᱯᱟᱥ ᱦᱩᱭᱩᱜᱼᱟ᱾ ᱚᱱᱟ AIB ᱢᱤᱫᱴᱟᱝ ᱯᱚᱨᱤᱠᱠᱷᱟ ᱦᱩᱭᱩᱜ ᱜᱮᱭᱟ᱾ ᱚᱱᱟ ᱯᱚᱨᱤᱠᱠᱷᱟ ᱯᱟᱥ ᱠᱟᱛᱮ ᱮᱱᱨᱳᱞᱢᱮᱱᱴ ᱦᱟᱛᱟᱣ ᱠᱟᱛᱮ ᱟᱫᱚ ᱠᱳᱨᱴ ᱨᱮᱢ ᱯᱨᱮᱠᱴᱤᱥᱟ, ᱥᱮ ᱟᱢ ᱡᱩᱰᱤᱥᱤᱭᱟᱨᱤ ᱯᱨᱤᱯᱟᱨᱮᱥᱚᱱ ᱦᱟᱛᱟᱣᱟ, ᱥᱮ ᱟᱢ ᱪᱟᱹᱠᱨᱤᱭᱟᱢ᱾ ᱚᱱᱟ ᱨᱟᱥᱛᱟ ᱫᱚ ᱪᱟᱹᱠᱨᱤ ᱨᱮᱱᱟᱜ ᱦᱚᱸ ᱫᱚ ᱡᱷᱤᱡ ᱜᱮ ᱢᱮᱱᱟᱜᱼᱟ᱾ ᱡᱷᱤᱡ ᱜᱮ ᱢᱮᱱᱟᱜᱼᱟ᱾ ᱟᱭᱢᱟ ᱥᱟᱨᱦᱟᱣ᱾ ᱯᱨᱚᱫᱤᱯ ᱵᱟᱹᱵᱩ ᱥᱟᱶ ᱵᱚᱱ ᱜᱟᱞᱢᱟᱨᱟᱣ ᱠᱟᱫᱟ᱾ ᱫᱤᱨᱜᱷᱚ 7-8 ᱵᱚᱪᱷᱚᱨ ᱱᱩᱭ ᱠᱳᱞᱠᱟᱛᱟ ᱦᱟᱭ ᱠᱳᱨᱴ ᱨᱮ ᱱᱤᱛᱚᱜ ᱯᱨᱮᱠᱴᱤᱥ ᱮᱫᱟ᱾ ᱱᱚᱰᱮ ᱠᱷᱚᱱᱟᱜ ᱟᱹᱰᱤ ᱜᱟᱱ ᱢᱟᱢᱞᱟ ᱜᱮ ᱞᱟᱲᱟᱣ ᱞᱟᱹᱜᱤᱫ ᱦᱚᱲ ᱦᱚᱯᱚᱱ ᱦᱚᱸᱠᱚ ᱦᱤᱡᱩᱜ ᱠᱟᱱᱟ ᱱᱚᱰᱮ, ᱟᱡᱟᱜ ᱜᱚᱲᱚ ᱥᱚᱯᱚᱦᱚᱫ ᱦᱟᱛᱟᱣ, ᱟᱨ ᱦᱤᱡᱩᱜ ᱠᱟᱱ ᱜᱮᱭᱟ ᱠᱚ᱾ ᱯᱨᱚᱫᱤᱯ ᱵᱟᱹᱵᱩ, ᱟᱭᱢᱟ ᱥᱟᱨᱦᱟᱣ ᱟᱞᱮ ᱯᱟᱦᱴᱟ ᱠᱷᱚᱱᱟᱜ, ᱡᱟᱛᱮ ᱠᱚ ᱵᱩᱡᱽ ᱢᱟ ᱟᱹᱛᱩ ᱚᱲᱟᱜ ᱨᱮᱱ ᱦᱚᱲ, ᱡᱮ ᱵᱟᱡᱟᱨ ᱥᱟᱦᱟᱨ ᱠᱚ ᱦᱤᱡᱩᱜᱼᱟ, ᱠᱳᱞᱠᱟᱛᱟ ᱠᱚ ᱦᱤᱡᱩᱜᱼᱟ, ᱮᱴᱟᱜ ᱮᱴᱟᱜ ᱡᱟᱭᱜᱟ ᱨᱮᱠᱚ ᱪᱟᱞᱟᱜᱼᱟ, ᱦᱚᱭᱛᱳ ᱮᱴᱟᱜ ᱩᱠᱤᱞ ᱥᱮ ᱮᱴᱟᱜ ᱮᱰᱵᱷᱳᱠᱮᱴ ᱥᱚᱸᱜᱮ, ᱠᱟᱨᱚᱱ ᱵᱮᱯᱟᱨ ᱦᱩᱭᱩᱜ ᱠᱟᱱᱟ ᱱᱚᱣᱟ ᱯᱮᱥᱟ ᱜᱮ ᱱᱚᱝᱠᱟᱱᱟ, ᱴᱟᱠᱟ ᱪᱷᱟᱲᱟ ᱵᱟᱠᱚ ᱨᱚᱲᱟ ᱟᱨᱠᱤ, ᱵᱟᱲᱟᱭ ᱠᱟᱱᱟ ᱟᱨᱠᱤ᱾ ᱟᱫᱚ ᱱᱚᱝᱠᱟᱱ ᱚᱵᱚᱥᱛᱷᱟ ᱨᱮ ᱟᱢ ᱡᱮ ᱫᱤᱥ ᱦᱩᱫᱤᱥ ᱠᱟᱛᱮ ᱛᱮᱢ ᱞᱟᱦᱟ ᱦᱤᱡᱩᱜ ᱠᱟᱱᱟ, ᱟᱢ ᱢᱤᱫᱴᱟᱝ ᱟᱹᱛᱩ ᱚᱲᱟᱜ ᱨᱮ ᱢᱤᱫᱴᱟᱝ ᱦᱚᱯᱚᱱ ᱦᱚᱯᱚᱱ ᱡᱷᱩᱯᱲᱤ, ᱪᱟ ᱫᱚᱠᱟᱱ ᱦᱚᱸ, ᱵᱷᱩᱥᱤ ᱫᱚᱠᱟᱱ ᱦᱚᱸ ᱵᱟᱢ ᱧᱟᱢᱟ, ᱡᱟᱦᱟᱱᱟᱜ ᱯᱷᱟᱨᱢ ᱵᱟᱢ ᱧᱟᱢᱟ, ᱚᱠᱚᱭ ᱦᱚᱲ ᱦᱚᱯᱚᱱᱟᱜ? ᱢᱮᱱᱠᱷᱟᱱ ᱟᱢᱟᱜ ᱠᱳᱞᱠᱟᱛᱟ ᱱᱟᱜᱟᱨ ᱨᱮ ᱢᱤᱫᱴᱟᱝ ᱮᱠᱫᱚᱢ A1 city ᱞᱮᱠᱟᱱ ᱡᱟᱭᱜᱟ ᱨᱮ ᱢᱤᱫᱴᱟᱝ ᱚᱯᱷᱤᱥ ᱟᱛᱮᱫ ᱟᱢ ᱯᱨᱚᱯᱷᱮᱥᱚᱱᱟᱞ ᱢᱤᱫᱴᱟᱝ ᱞᱚ ᱯᱷᱟᱨᱢ ᱱᱚᱰᱮᱢ ᱛᱮᱭᱟᱨ ᱟᱠᱟᱫᱟ᱾ ᱱᱚᱣᱟ ᱫᱚ ᱟᱭᱢᱟ ᱥᱟᱨᱦᱟᱣ, ᱟᱢ ᱥᱟᱨᱦᱟᱣ᱾ ᱟᱨ ᱟᱢ ᱧᱮᱞ ᱛᱮᱦᱚᱸ ᱡᱟᱦᱟᱸᱭ ᱠᱚ ᱧᱮᱞ ᱟᱠᱚ ᱱᱚᱣᱟ ᱪᱮᱱᱮᱞ ᱠᱚ, ᱡᱮ ᱟᱢ ᱠᱚ ᱧᱮᱞᱮᱫ ᱢᱮᱭᱟ, ᱟᱢᱟᱜ ᱡᱟᱦᱟᱸ ᱫᱤᱥ ᱦᱩᱫᱤᱥ ᱛᱮ ᱟᱨᱚ ᱱᱚᱝᱠᱟ ᱠᱚ ᱞᱟᱦᱟ ᱦᱤᱡᱩᱜᱼᱟ, ᱚᱱᱟᱜᱮ ᱥᱟᱨᱦᱟᱣ ᱦᱩᱭᱩᱜ ᱠᱟᱱᱟ᱾ ᱢᱮᱱᱠᱷᱟᱱ ᱟᱢ ᱱᱚᱜᱼᱚᱭ ᱦᱚᱲ ᱩᱠᱤᱞ, ᱮᱢᱱᱤ ᱩᱠᱤᱞ ᱴᱷᱮᱡ ᱢᱟ ᱟᱵᱚ ᱢᱟᱱᱮ ᱵᱟᱵᱚᱱ ᱞᱟᱹᱭ ᱫᱟᱲᱮᱭᱟᱜᱼᱟ ᱟᱵᱚᱣᱟᱜ ᱢᱚᱱᱮᱨ ᱠᱟᱛᱷᱟ, ᱢᱮᱱᱠᱷᱟᱱ ᱦᱚᱲ ᱩᱠᱤᱞ ᱨᱮᱱᱟᱜ ᱛᱤᱱᱟᱹᱜ ᱜᱟᱱ ᱵᱮᱱᱤᱯᱷᱤᱴ ᱢᱮᱱᱟᱜᱼᱟ ᱦᱚᱲ ᱦᱚᱯᱚᱱᱟᱜ? ᱱᱚᱣᱟ ᱤᱧᱟᱹᱜ ᱫᱚ ᱢᱤᱫᱴᱮᱱ ᱠᱩᱠᱢᱩ ᱛᱟᱦᱮᱸ ᱠᱟᱱᱟ ᱡᱮ ᱠᱳᱞᱠᱟᱛᱟ ᱱᱟᱜᱟᱨ ᱨᱮ ᱢᱤᱫᱴᱟᱝ ᱚᱯᱷᱤᱥ ᱤᱧ ᱛᱮᱭᱟᱨᱟ, ᱦᱮᱸ, ᱡᱮ ᱚᱱᱟ ᱠᱩᱠᱢᱩ ᱫᱚ ᱦᱚᱭᱛᱳᱧ ᱥᱟᱹᱨᱤ ᱫᱟᱲᱮ ᱠᱟᱣᱫᱟ, ᱟᱨᱦᱚᱸ ᱪᱮᱥᱴᱟ ᱛᱟᱦᱮᱱᱟ ᱟᱨᱚ ᱠᱟᱹᱴᱤᱡ ᱢᱟᱲᱟᱝ ᱧᱚᱜ ᱚᱯᱷᱤᱥ ᱤᱧ ᱦᱟᱛᱟᱣᱟ᱾ ᱱᱚᱣᱟ ᱵᱮᱱᱤᱯᱷᱤᱴ ᱵᱚᱞᱛᱮ ᱟᱭᱢᱟ ᱠᱤᱪᱷᱩ ᱠᱤᱪᱷᱩ ᱟᱵᱚ ᱥᱟᱱᱛᱟᱲ ᱫᱤᱱᱟᱡᱽᱯᱩᱨ ᱠᱷᱚᱱ ᱤᱧ ᱴᱷᱮᱱ ᱠᱚ ᱦᱮᱡ ᱟᱠᱟᱱᱟ, ᱡᱮᱢᱚᱱ ᱤᱧᱟᱹᱜ ᱚᱯᱷᱤᱥ ᱨᱮᱠᱚ ᱛᱟᱦᱮᱸ ᱠᱟᱱᱟ, ᱤᱧ ᱛᱟᱦᱮᱱ ᱯᱮ ᱟᱯᱮ, ᱱᱚᱣᱟ ᱚᱯᱷᱤᱥ ᱫᱚ ᱟᱵᱚ ᱥᱟᱱᱛᱟᱲ ᱞᱟᱹᱜᱤᱫ ᱜᱤᱧ ᱦᱟᱛᱟᱣ ᱠᱟᱫᱟ, ᱡᱮ ᱫᱤᱥᱚᱢ ᱠᱷᱚᱱ ᱠᱚ ᱦᱮᱡ ᱦᱤᱡᱩᱜᱼᱟ, ᱚᱠᱟ ᱨᱮᱠᱚ ᱥᱟᱨᱟᱫᱤᱱ ᱚᱠᱟ ᱨᱮᱠᱚ ᱢᱟᱱᱮ ᱛᱟᱸᱜᱤᱭᱟ ᱟᱨᱠᱤ, ᱚᱠᱟ ᱠᱚᱨᱮ ᱠᱚ ᱫᱩᱲᱩᱵᱼᱟ᱾ ᱱᱚᱣᱟ ᱫᱚ ᱥᱟᱱᱛᱟᱲ, ᱤᱧ ᱥᱟᱱᱛᱟᱲ ᱠᱟᱱᱟ, ᱟᱯᱮ ᱦᱚᱸᱯᱮ ᱥᱟᱱᱛᱟᱲ ᱠᱟᱱᱟ, ᱡᱷᱚᱛᱚ ᱜᱮᱵᱚᱱ ᱢᱤᱫᱴᱟᱝ ᱥᱚᱢᱟᱡᱽ ᱨᱮᱵᱚᱱ ᱵᱤᱞᱚᱝ ᱜᱮᱭᱟ, ᱟᱵᱚ ᱫᱚ ᱢᱤᱫᱴᱟᱝ ᱥᱚᱢᱟᱡᱽ ᱵᱚᱫᱽᱫᱷᱚ ᱨᱮᱵᱚᱱ ᱢᱮᱱᱟᱜ ᱵᱚᱱᱟ, ᱛᱚᱞ ᱠᱟᱛᱮ ᱢᱮᱱᱟᱜ ᱵᱚᱱᱟ᱾ ᱦᱮᱸ, ᱛᱚ ᱚᱱᱟ ᱛᱮᱜᱮ ᱢᱤᱫᱴᱟᱝ ᱵᱮᱱᱤᱯᱷᱤᱴ ᱥᱟᱶᱛᱮ ᱡᱮ ᱨᱚᱲ, ᱡᱮ ᱡᱟᱦᱟᱸ ᱥᱚᱢᱚᱥᱥᱟ, ᱟᱠᱚ ᱡᱟᱦᱟᱸ ᱥᱚᱢᱚᱥᱥᱟ ᱢᱤᱫᱴᱟᱝ ᱪᱷᱟᱹᱛᱤᱠ ᱴᱷᱮᱱ ᱵᱟᱠᱚ ᱞᱟᱹᱭ ᱫᱟᱲᱮᱭᱟᱜᱼᱟ, ᱢᱤᱫᱴᱟᱝ ᱠᱚ ᱵᱚᱛᱚᱨᱚᱜᱼᱟ᱾ ᱠᱟᱨᱚᱱ ᱫᱚ ᱟᱵᱚ ᱫᱚ ᱠᱟᱹᱴᱤᱡ ᱵᱚᱱ ᱥᱟᱭ ᱧᱚᱜ ᱜᱮᱭᱟ, ᱠᱟᱹᱴᱤᱡ ᱞᱟᱡᱩᱠ ᱧᱚᱜ ᱜᱮᱭᱟ ᱵᱚᱱ, ᱟᱵᱚ ᱫᱚ ᱚᱱᱠᱟ ᱠᱟᱹᱴᱤᱡ ᱢᱚᱱᱮ ᱦᱚᱸ ᱛᱟᱵᱚᱱ ᱠᱷᱩᱵ ᱵᱷᱟᱜᱮ ᱟᱨᱠᱤ᱾ ᱦᱮᱸ, ᱥᱩᱛᱚᱨᱟᱝ ᱪᱷᱟᱹᱛᱤᱠ ᱵᱚᱱ ᱠᱟᱹᱴᱤᱡ ᱵᱚᱱ ᱵᱚᱛᱚᱨ ᱟᱠᱚᱣᱟ, ᱚᱱᱟ ᱵᱚᱱ, ᱟᱫᱚ ᱚᱱᱟ ᱫᱷᱟᱨᱚᱱᱟ ᱡᱟᱦᱟᱸ ᱟᱵᱚᱣᱟᱜ, ᱚᱱᱟ ᱠᱷᱚᱱ ᱤᱧ ᱴᱷᱮᱱ ᱡᱟᱦᱟᱸᱭ ᱟᱵᱚ ᱥᱟᱱᱛᱟᱲ ᱠᱚᱠᱚ ᱦᱤᱡᱩᱜ ᱠᱟᱱᱟ, ᱟᱠᱚᱣᱟᱜ ᱱᱤᱡᱮᱨ ᱵᱚᱭᱦᱟ ᱠᱟᱛᱮ, ᱚᱠᱚᱭ ᱫᱚ ᱱᱤᱡᱮᱨᱮᱱ ᱵᱟᱹᱵᱩ ᱢᱚᱱᱮ ᱠᱟᱛᱮ, ᱚᱠᱚᱭ ᱫᱚ ᱱᱤᱡᱮᱨᱮᱱ ᱫᱟᱫᱟ ᱢᱚᱱᱮ ᱠᱟᱛᱮ, ᱡᱷᱚᱛᱚ ᱟᱠᱚᱣᱟᱜ ᱥᱚᱢᱚᱥᱥᱟ ᱟᱠᱚ ᱱᱤᱡᱮ ᱟᱭᱳ ᱟᱲᱟᱝ ᱛᱮ ᱟᱠᱚ ᱤᱧ ᱴᱷᱮᱱ ᱠᱚ ᱞᱟᱹᱭ ᱯᱟᱥᱱᱟᱣ ᱮᱫᱟ᱾ ᱤᱧ ᱦᱚᱸ ᱟᱠᱚ ᱱᱤᱡᱮᱨ ᱚᱠᱚᱭ ᱢᱟᱱᱮ ᱟᱯᱟᱛ ᱞᱮᱠᱟ, ᱟᱭᱳ ᱞᱮᱠᱟ, ᱵᱚᱭᱦᱟ ᱞᱮᱠᱟ, ᱵᱷᱟᱭ ᱞᱮᱠᱟ, ᱤᱧ ᱦᱚᱸ ᱢᱟᱱᱮ ᱠᱩᱞᱤ ᱛᱤᱧ ᱥᱩᱵᱤᱫᱷᱟᱜ ᱠᱟᱱᱟ ᱡᱮ ᱚᱠᱟᱨᱮ ᱪᱮᱫ ᱥᱚᱢᱚᱥᱥᱟ, ᱪᱮᱫ ᱮᱴᱠᱮᱴᱚᱬᱮ ᱠᱟᱱ ᱛᱟᱢᱟ, ᱤᱧᱤᱧ ᱠᱩᱞᱤ ᱫᱟᱲᱮ ᱠᱚ ᱠᱟᱱᱟ, ᱟᱠᱚ ᱦᱚᱸ ᱟᱠᱚ ᱟᱭᱳ ᱟᱲᱟᱝ ᱛᱮ ᱤᱧ ᱠᱚ ᱢᱮᱱ ᱫᱟᱲᱮᱭᱟᱹᱧ ᱠᱟᱱᱟ᱾ ᱥᱟᱶᱛᱮ ᱱᱚᱜᱼᱚᱭ ᱱᱚᱣᱟ ᱡᱮ ᱢᱤᱫᱴᱟᱝ ᱡᱮ ᱱᱚᱣᱟ ᱤᱧᱟᱹᱜ ᱚᱯᱷᱤᱥ ᱛᱤᱧ, ᱟᱠᱚ ᱦᱚᱸᱠᱚ ᱢᱚᱱᱮᱭᱮᱫᱟ ᱡᱮ ᱵᱟᱝ, ᱱᱚᱣᱟ ᱫᱚ ᱟᱵᱚ ᱵᱚᱭᱦᱟᱣᱟᱜ ᱥᱮ ᱟᱵᱚ ᱵᱟᱹᱵᱩᱣᱟᱜ ᱜᱮ ᱚᱯᱷᱤᱥ ᱠᱟᱱᱟ, ᱦᱮᱸ, ᱟᱵᱚ ᱜᱮᱵᱚᱱ ᱪᱚᱞᱚ, ᱟᱵᱚ ᱯᱷᱨᱤ ᱛᱮ ᱤᱧᱟᱹᱜ ᱚᱯᱷᱤᱥ ᱨᱮ ᱛᱟᱦᱮᱱ, ᱡᱚᱢ, ᱧᱩ, ᱡᱷᱚᱛᱚ ᱨᱚᱠᱚᱢ ᱜᱮ ᱥᱩᱵᱤᱫᱷᱟ ᱠᱚ ᱧᱟᱢ ᱜᱮᱭᱟ, ᱠᱳᱱᱳ ᱚᱥᱩᱵᱤᱫᱷᱟ ᱵᱟᱹᱱᱩᱜᱼᱟ᱾ ᱱᱚᱰᱮ ᱯᱨᱚᱫᱤᱯ ᱵᱟᱹᱵᱩ ᱴᱷᱮᱱ ᱵᱚᱱ ᱦᱮᱡ ᱞᱮᱱᱟ, ᱟᱨ ᱱᱚᱰᱮ ᱜᱮ ᱱᱩᱭ ᱢᱟᱹᱭ ᱦᱚᱸᱭ ᱮᱞᱮᱞᱵᱤ ᱠᱚᱨᱟᱣ ᱠᱟᱫᱟᱭ, ᱟᱨ ᱩᱱᱤ ᱜᱮ ᱜᱚᱲᱚᱣᱟᱭ ᱠᱟᱱᱟᱭ ᱠᱟᱹᱴᱤᱡ ᱱᱚᱣᱟ ᱦᱟᱭᱠᱳᱨᱴ ᱨᱮ᱾ ᱛᱚ ᱩᱱᱤ ᱢᱟᱹᱭ ᱴᱷᱮᱱ ᱦᱚᱸ ᱢᱤᱫ ᱵᱟᱨ ᱠᱟᱛᱷᱟ ᱵᱚᱱ ᱟᱸᱡᱚᱢᱟ᱾ ᱢᱟᱹᱭ, ᱧᱩᱛᱩᱢ ᱛᱟᱢ? ᱡᱚᱦᱟᱨ ᱜᱮ, ᱤᱧᱟᱹᱜ ᱧᱩᱛᱩᱢ ᱫᱚ ᱥᱚᱦᱮᱞᱤ ᱦᱮᱢᱵᱨᱚᱢ᱾ ᱛᱤᱥ ᱠᱷᱚᱱᱟᱜ ᱱᱚᱰᱮᱢ ᱯᱨᱮᱠᱴᱤᱥ ᱮᱫᱟ? ᱤᱧ 2 ᱵᱚᱪᱷᱚᱨ ᱯᱨᱟᱭ᱾ 2 ᱵᱚᱪᱷᱚᱨ ᱦᱩᱭᱩᱜ ᱠᱟᱱ ᱛᱟᱭᱟ᱾ ᱛᱚ ᱱᱚᱣᱟ ᱠᱚᱨᱟᱣ ᱠᱟᱛᱮ ᱪᱮᱫ ᱞᱮᱠᱟᱢ ᱵᱩᱡᱷᱟᱹᱣ ᱮᱫᱟ? ᱢᱟᱱᱮ ᱱᱚᱣᱟ ᱯᱨᱮᱠᱴᱤᱥ ᱠᱟᱛᱮ ᱟᱨᱚ ᱮᱠᱷᱚᱱ ᱫᱚ ᱢᱟᱱᱮ 2 ᱵᱚᱪᱷᱚᱨ ᱢᱟᱱᱮ ᱤᱧᱟᱹᱜ ᱯᱨᱮᱠᱴᱤᱥ ᱫᱚ ᱮᱠᱷᱚᱱ ᱥᱚᱵᱮ ᱥᱩᱨᱩ᱾ ᱦᱮᱸ᱾ ᱢᱟᱱᱮ ᱯᱨᱮᱠᱴᱤᱥ ᱨᱮᱭᱟᱜ ᱤᱧ ᱮᱠᱷᱚᱱᱳ ᱢᱟᱱᱮ 20% ᱤᱧ ᱵᱟᱲᱟᱭ ᱠᱟᱫᱟ, ᱮᱠᱷᱚᱱᱳ ᱯᱩᱨᱟᱹ ᱞᱟᱭᱤᱯᱷ ᱢᱮᱱᱟᱜᱼᱟ᱾ ᱦᱮᱸ᱾ ᱛᱚ ᱮᱠᱷᱚᱱ ᱫᱚ ᱵᱷᱟᱜᱮ ᱜᱮ ᱵᱩᱡᱷᱟᱹᱜ ᱠᱟᱱᱟ᱾ ᱢᱟᱱᱮ ᱤᱱᱴᱟᱨᱮᱥᱴ ᱮᱢ ᱵᱩᱡ ᱮᱫᱟ ᱛᱚ? ᱦᱮᱸ, ᱦᱮᱸ, ᱦᱮᱸ᱾ ᱦᱳᱭ, ᱢᱟ ᱪᱮᱫ ᱞᱮᱠᱟᱢ ᱵᱩᱡ ᱮᱫᱟ ᱟᱨᱠᱤ ᱱᱚᱜᱼᱚᱭ ᱡᱮ ᱠᱩᱲᱤ ᱜᱤᱫᱽᱨᱟᱹ ᱠᱚ ᱟᱵᱚᱨᱮ ᱡᱮ ᱱᱚᱜᱼᱚᱭ ᱮᱢ ᱞᱟᱦᱟ ᱦᱮᱡ ᱟᱠᱟᱱ ᱛᱟᱵᱚᱱᱟ, ᱛᱟᱦᱚᱞᱮ ᱱᱚᱣᱟ ᱤᱫᱤ ᱠᱟᱛᱮ ᱪᱮᱫ ᱞᱮᱠᱟᱢ ᱵᱩᱡ ᱮᱫᱟ? ᱢᱤᱫ ᱵᱟᱨ ᱠᱟᱛᱷᱟ ᱞᱟᱹᱭ ᱟᱠᱚ ᱢᱮ, ᱟᱢ ᱛᱚ ᱥᱚᱵᱮ ᱱᱟᱣᱟ ᱜᱮᱭᱟᱢ᱾ ᱦᱮᱸ, ᱤᱧ ᱱᱤᱛᱚᱜ ᱫᱚ ᱤᱧ ᱵᱷᱟᱜᱮ ᱜᱤᱧ ᱵᱩᱡᱷᱟᱹᱣ ᱮᱫᱟ᱾ ᱟᱫᱚ ᱤᱧ ᱪᱟᱹᱭᱟ ᱠᱤ ᱢᱟᱱᱮ ᱡᱷᱚᱛᱚ ᱦᱚᱲ ᱦᱤᱡᱩᱜ ᱛᱟᱵᱚᱱ ᱯᱮ ᱱᱚᱣᱟ ᱯᱨᱚᱯᱷᱮᱥᱚᱱ ᱨᱮ᱾ ᱪᱮᱫᱟᱜ ᱵᱟᱝ ᱱᱚᱣᱟ ᱫᱚ ᱢᱤᱫᱴᱟᱝ ᱥᱮᱨ ᱡᱟᱦᱟᱱᱟᱜ ᱞᱟᱹᱭ ᱠᱮᱫᱟᱭ ᱟᱨᱠᱤ, ᱢᱟᱱᱮ ᱜᱳᱞᱰᱮᱱ ᱯᱨᱚᱯᱷᱮᱥᱚᱱ ᱠᱟᱱᱟ᱾ ᱛᱚ ᱦᱤᱡᱩᱜ ᱛᱟᱵᱚᱱ ᱯᱮ᱾ ᱦᱮᱸ, ᱟᱪᱪᱷᱟ, ᱱᱚᱜᱼᱚᱭ 2 ᱥᱮᱨᱢᱟ ᱡᱮᱢ ᱠᱚᱨᱟᱣ ᱠᱮᱫᱟ, 2 ᱥᱮᱨᱢᱟ ᱨᱮ ᱪᱮᱫ ᱪᱮᱫ ᱮᱢ ᱥᱮᱬᱟ ᱠᱮᱫᱟ ᱟᱨ ᱪᱮᱫ ᱞᱮᱠᱟᱢ ᱢᱟᱱᱮ ᱵᱩᱡᱷᱟᱹᱣ ᱠᱮᱫᱟ ᱟᱨᱠᱤ? ᱦᱮᱸ᱾ ᱟᱪᱪᱷᱟ, 2 ᱥᱮᱨᱢᱟ ᱨᱮᱫᱚ ᱤᱧ ᱟᱹᱰᱤ ᱨᱚᱠᱚᱢ ᱠᱤᱪᱷᱩᱧ ᱮᱠᱥᱯᱤᱨᱤᱭᱮᱱᱥ ᱠᱮᱫᱟ᱾ ᱪᱮᱫᱟᱜ ᱵᱟᱝ ᱥᱮᱨ ᱴᱷᱮᱡ ᱢᱟᱱᱮ ᱱᱟᱱᱟ ᱦᱩᱱᱟᱹᱨ ᱴᱟᱭᱤᱯ ᱠᱚ ᱠᱮᱥ ᱠᱚ ᱦᱤᱡᱩᱜ ᱠᱟᱱᱟ, ᱟᱫᱚ ᱧᱮᱞ ᱦᱩᱭᱩᱜ ᱠᱟᱱᱟ, ᱥᱴᱟᱰᱤ ᱦᱩᱭᱩᱜ ᱠᱟᱱᱟ ᱠᱟᱹᱴᱤᱡ ᱠᱟᱹᱴᱤᱡ ᱟᱨᱠᱤ᱾ ᱵᱮᱥ ᱤᱱᱴᱟᱨᱮᱥᱴ ᱵᱩᱡᱷᱟᱹᱜ ᱠᱟᱱᱟ ᱱᱤᱛᱚᱜ ᱫᱷᱟᱹᱵᱤᱡ ᱫᱚ᱾ ᱟᱫᱚ ᱟᱵᱚ ᱦᱚᱲ ᱦᱚᱸᱠᱚ ᱦᱤᱡᱩᱜ ᱠᱟᱱᱟ ᱠᱚ᱾ ᱟᱠᱚ ᱟᱭᱳ ᱟᱲᱟᱝ ᱛᱮ ᱢᱟᱱᱮ ᱠᱚ ᱞᱟᱹᱭ ᱫᱟᱲᱮ ᱞᱮᱠᱷᱟᱱ ᱟᱹᱰᱤ ᱱᱟᱯᱟᱭᱚᱜᱼᱟ, ᱡᱮᱦᱮᱛᱩ ᱟᱵᱮᱱ ᱟᱵᱚ ᱦᱚᱲ ᱢᱮᱱᱟᱜ ᱵᱚᱱᱟ ᱥᱮ ᱱᱚᱰᱮ, ᱤᱱᱟᱹ ᱟᱹᱰᱤ ᱦᱮᱞᱯ ᱠᱚ ᱧᱟᱢᱟ᱾ ᱩᱱᱠᱩ ᱫᱚ ᱟᱵᱚ ᱫᱤᱠᱩ ᱛᱮ ᱫᱚ ᱚᱱᱠᱟ ᱵᱟᱭ ᱵᱩᱡᱷᱟᱹᱣ ᱫᱟᱲᱮ ᱦᱚᱪᱚ ᱫᱟᱲᱮᱭᱟᱭᱟ ᱥᱮ᱾ ᱟᱵᱚ ᱡᱩᱫᱤ ᱦᱚᱲ ᱱᱚᱣᱟ ᱨᱮᱵᱚᱱ ᱠᱟᱹᱢᱤᱭᱟ, ᱛᱟᱦᱚᱞᱮ ᱟᱹᱰᱤ ᱜᱟᱱ ᱟᱵᱚ ᱦᱚᱲ ᱵᱚᱱ ᱦᱮᱞᱯ ᱫᱟᱲᱮᱭᱟᱠᱚᱣᱟ᱾ ᱡᱮ ᱦᱚᱲ ᱢᱟᱱᱮ ᱟᱵᱚ ᱫᱚ ᱦᱚᱲ ᱫᱚ ᱠᱳᱨᱴ ᱢᱚᱱᱮ ᱠᱷᱟᱱ ᱜᱮᱵᱚᱱ ᱵᱚᱛᱚᱨᱚᱜ ᱜᱮᱭᱟ᱾ ᱦᱮᱸ, ᱠᱤᱱᱛᱩ ᱱᱚᱰᱮ ᱟᱹᱞᱤᱧ ᱦᱮᱡ ᱠᱟᱛᱮ, ᱦᱮᱸ, ᱦᱳᱭ᱾ ᱟᱵᱚ ᱱᱚᱰᱮ ᱛᱟᱦᱮᱸ ᱠᱟᱛᱮ ᱦᱚᱲ ᱠᱚ ᱞᱟᱦᱟ ᱦᱤᱡᱩᱜ ᱠᱟᱱᱟ ᱠᱳᱨᱴ ᱦᱤᱡᱩᱜ ᱠᱟᱱᱟ, ᱚᱱᱟ ᱵᱚᱛᱚᱨ ᱫᱚᱠᱚ ᱪᱟᱵᱟ ᱟᱠᱟᱱᱟ, ᱵᱩᱡᱽ ᱮᱫᱟ ᱟᱨᱠᱤ᱾ ᱡᱮ ᱟᱵᱚ ᱦᱚᱲ ᱦᱚᱸ ᱱᱚᱣᱟ ᱡᱟᱭᱜᱟ ᱠᱚᱨᱮ ᱠᱟᱹᱢᱤ ᱠᱟᱱᱟ ᱠᱚ, ᱴᱨᱮᱱᱤᱝ ᱮᱫᱟ ᱠᱚ, ᱩᱱᱠᱩ ᱟᱹᱰᱤ ᱠᱤᱪᱷᱩ ᱟᱭᱢᱟ ᱠᱚ ᱵᱩᱡᱽ ᱮᱫᱟ᱾ ᱟᱵᱚ ᱥᱟᱱᱛᱟᱲ ᱡᱟᱦᱟᱸᱭ ᱪᱮᱫ ᱜᱮ ᱵᱟᱠᱚ ᱵᱟᱲᱟᱭᱟ ᱠᱳᱨᱴ ᱠᱟᱪᱷᱟᱹᱨᱤ ᱨᱮᱱᱟᱜ, ᱩᱱᱠᱩ ᱵᱚᱱ ᱵᱩᱡᱷᱟᱹᱣ ᱫᱟᱲᱮᱭᱟᱠᱚᱣᱟ᱾ ᱩᱱᱠᱩ ᱠᱚ ᱦᱤᱡᱩᱜ ᱠᱟᱱᱟ᱾ ᱦᱮᱸ᱾ ᱠᱟᱹᱴᱤᱡ ᱡᱩᱫᱤᱢ ᱞᱟᱹᱭ ᱫᱟᱲᱮᱭᱟᱜᱼᱟ, ᱱᱚᱣᱟ ᱠᱟᱛᱷᱟ ᱜᱮ ᱡᱩᱫᱤᱢ ᱞᱟᱹᱭ ᱫᱟᱲᱮᱭᱟᱜᱼᱟ᱾ ᱴᱷᱤᱠ ᱜᱮᱭᱟ, ᱟᱨᱦᱚᱸ ᱛᱟᱭᱚᱢ ᱫᱟᱨᱟᱢ ᱴᱨᱮᱱᱤᱝ ᱯᱩᱨᱟᱹᱣ ᱞᱮᱜᱮ, ᱟᱨ ᱫᱚᱵᱚᱱ ᱠᱩᱞᱤᱭᱮᱭᱟ ᱟᱨᱦᱚᱸ ᱪᱮᱫ ᱞᱮᱠᱟᱭ ᱦᱮᱞᱯ ᱠᱮᱫ ᱠᱚᱣᱟ, ᱪᱮᱫ ᱞᱮᱠᱟᱭ ᱥᱮᱬᱟ ᱠᱮᱫᱟ᱾ ᱛᱟᱦᱚᱞᱮ ᱤᱱᱟᱹᱜ ᱜᱮ ᱱᱩᱭ ᱢᱟᱹᱭ ᱫᱚᱵᱚᱱ ᱠᱩᱞᱤᱭᱮᱭᱟ, ᱟᱨ ᱛᱟᱦᱚᱞᱮ ᱱᱚᱰᱮ ᱜᱮ ᱢᱩᱪᱟᱹᱫ ᱫᱟᱹᱧ ᱵᱷᱤᱰᱤᱭᱳ᱾ ᱟᱭᱢᱟ ᱥᱟᱨᱦᱟᱣ ᱤᱧ ᱮᱢᱟ ᱠᱤᱱ ᱠᱟᱱᱟ, ᱡᱚᱦᱟᱨ ᱜᱮ᱾ ᱡᱚᱦᱟᱨ᱾